ᱱᱚᱰᱮᱱᱟᱜ ᱡᱩᱫᱤ ᱵᱚᱱ ᱧᱮᱞ ᱠᱷᱟᱱ ᱫᱚ ᱚᱲᱟᱜ ᱫᱩᱣᱟᱹᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱫᱷᱟᱥᱟᱣ ᱩᱛᱟᱹᱨ ᱮᱱᱟ ᱱᱚᱰᱮᱱᱟᱜ ᱫᱚ ᱱᱚᱜᱼᱚᱭ᱾ ଆମ ଛେଳି ବି ଚାରିଟା ମରିଗଲେ। ତାପରେ ଛେଳି ଚାରିଟା ମରିଗଲେ। ମୁଣ୍ଡରେ ମାଡ଼ ହେଇଛି ପାଖରେ, ତାପରେ ନା ହାତରେ ଭାଙ୍ଗି ଯାଇଛି କହୁଥିଲେ। ମୁଁ ଏମିତି ଛୁଆଟା ଧରି କରି ଏପଟେ ଭଟକିଲି ଆଉ ଡାକିଲି ଲୋକକୁ ଆଉ ବାରାଣ୍ଡା କତିକି। ବାତ୍ୟାଟା ମାନେ ଘୁରି ଘୁରି ରହୁଥିଲା, ମାନେ ସେପଟୁ ଆସିଲା, ମତା ଆଡୁ ଆସିଲା, ପୁଣି ତାଟ ବାଟ ଯାଇ ପୁଣି ଫେରିକି ଆସିଲା, ପୁଣି ଫେରିକି ଗଲା। ᱟᱹᱛᱩ ᱨᱮᱱᱟᱜ ᱛᱟᱵᱚᱱ ᱱᱚᱣᱟ ᱫᱚ ᱱᱟᱜ ᱵᱟᱲᱜᱮ ᱥᱟᱭᱤᱰ ᱡᱩᱫᱤ ᱵᱚᱱ ᱧᱮᱞ ᱠᱷᱟᱱ ᱫᱚ ᱱᱚᱜᱼᱚᱭ ᱱᱤᱛᱚᱜ ᱫᱚ ᱱᱟᱜ ᱛᱟᱵᱚᱱ ᱚᱲᱟᱜ ᱨᱟᱹᱯᱩᱫ ᱮᱱᱟ ᱪᱮ, ᱚᱱᱟ ᱠᱷᱟᱹᱛᱤᱨ ᱱᱤᱛᱚᱜ ᱫᱚ ᱱᱚᱣᱟ ᱡᱚᱡᱚ ᱫᱟᱨᱮ ᱵᱩᱴᱟᱹ ᱨᱮᱜᱮ ᱱᱟᱜ ᱱᱚᱰᱮ ᱱᱟᱜ ᱠᱚ ᱰᱮᱨᱟ ᱟᱠᱟᱱᱟ᱾ ᱵᱟᱛᱟ ᱛᱮ ᱩᱰᱟᱹᱣ ᱩᱰᱟᱹᱣ ᱠᱟᱛᱮᱫ ᱮ ᱱᱚᱰᱮ ᱱᱟᱜ ᱛᱟᱵᱚᱱ ᱜᱷᱩᱨᱱᱤ ᱟᱹᱜᱩ ᱠᱮᱜᱼᱟᱭ, ᱱᱚᱰᱮ ᱧᱩᱨ ᱠᱮᱜᱼᱟᱭ, ᱡᱟᱦᱟᱸ ᱯᱷᱚᱲᱚ ᱨᱮ ᱵᱟᱨ ᱦᱚᱲ ᱫᱚ ᱱᱟᱜ ᱠᱤᱱ ᱵᱚᱸᱜᱟᱭᱮᱱᱟ, ᱜᱚᱡ ᱮᱱᱟ᱾ ᱥᱟᱱᱟᱢ ᱠᱚᱜᱮ ᱮᱛᱚᱦᱚᱵ ᱨᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ, ᱥᱟᱶᱛᱮ ᱟᱨ ᱢᱤᱫᱴᱟᱝ ᱵᱷᱤᱰᱤᱭᱳ ᱥᱟᱞᱟᱜ᱾ ᱛᱮᱦᱮᱧ ᱫᱚᱵᱚᱱ ᱥᱮᱴᱮᱨ ᱟᱠᱟᱱᱟ ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱡᱟᱦᱟᱸ ᱥᱮ ᱠᱚᱨᱚᱧᱡᱤᱭᱟ ᱛᱷᱟᱱᱟ ᱟᱨ ᱵᱟᱝ ᱱᱟᱜ ᱛᱟᱵᱚᱱ ᱵᱞᱚᱠ ᱯᱟᱲᱟᱜ ᱠᱟᱱᱟ ᱠᱤᱭᱟᱯᱟᱲ ᱯᱟᱹᱥᱤ᱾ ᱛᱚ ᱦᱚᱞᱟᱱᱟᱜ ᱱᱤᱭᱩᱡᱽ ᱠᱚᱨᱮ ᱦᱚᱸ ᱱᱟᱜ ᱯᱮ ᱧᱮᱞ ᱵᱟᱲᱟ ᱟᱠᱟᱫ ᱜᱮᱭᱟ ᱛᱟᱨᱟ ᱠᱚᱫᱚ ᱯᱟᱞᱮᱱᱚᱜ, ᱡᱟᱦᱟᱸ ᱪᱮ ᱦᱚᱞᱟ ᱛᱟᱨᱟᱥᱤᱧ ᱵᱮᱲᱟ ᱡᱟᱦᱟᱸ ᱪᱮ ᱜᱷᱩᱨᱱᱤ ᱵᱟᱪᱪᱟ ᱦᱚᱭ ᱫᱟᱜ ᱦᱮᱡ ᱞᱮᱱᱟ, ᱛᱚ ᱚᱱᱟ ᱜᱷᱩᱨᱱᱤ ᱵᱟᱪᱪᱟ ᱛᱮᱜᱮ ᱱᱚᱣᱟ ᱟᱹᱛᱩ ᱨᱮᱱᱟᱜ ᱟᱹᱰᱤ ᱜᱟᱱ ᱚᱲᱟᱜ ᱫᱩᱣᱟᱹᱨ ᱠᱚ ᱠᱷᱚᱭ ᱠᱷᱚᱛᱤ ᱟᱠᱟᱫᱼᱟᱭ, ᱪᱩᱨᱢᱟᱨ ᱟᱠᱟᱫᱼᱟᱭ ᱟᱹᱰᱤ ᱛᱮᱫ ᱜᱮ᱾ ᱛᱚ ᱱᱚᱜᱼᱚ ᱱᱚᱝᱠᱟ ᱟᱵᱚ ᱦᱚᱸ ᱱᱟᱜ ᱥᱮᱴᱮᱨ ᱟᱠᱟᱱᱟ ᱵᱚᱱ᱾ ᱱᱤᱛᱚᱜ ᱴᱟᱭᱤᱢ ᱱᱟᱜ ᱦᱩᱭᱩᱜ ᱠᱟᱱᱟ 11 ᱵᱟᱡᱮ᱾ ᱛᱚ ᱧᱮᱞ ᱟᱵᱚᱱ ᱚᱠᱟ ᱞᱮᱠᱟ ᱱᱟᱜ ᱠᱷᱚᱭ ᱠᱷᱚᱛᱤ ᱦᱩᱭ ᱟᱠᱟᱱᱟ, ᱥᱟᱶᱛᱮ ᱚᱠᱟ ᱞᱮᱠᱟ ᱱᱤᱛᱚᱜ ᱢᱮᱱᱟᱜ ᱟᱠᱟᱫ ᱠᱚᱣᱟ ᱱᱚᱣᱟ ᱟᱹᱛᱩ ᱨᱤᱱ ᱦᱚᱲ ᱠᱚ, ᱚᱱᱟ ᱠᱚ ᱱᱟᱜ ᱤᱧ ᱫᱮᱠᱷᱟᱣ ᱟᱵᱚᱱ ᱠᱟᱱᱟ᱾ ᱟᱨ ᱫᱩᱠ ᱢᱟ ᱵᱩᱡᱷᱟᱹᱜ ᱠᱟᱱ ᱜᱮᱭᱟ, ᱡᱟᱦᱟᱸ ᱪᱮ ᱡᱟᱦᱟᱸ ᱱᱚᱣᱟ ᱦᱩᱭ ᱟᱠᱟᱱᱟ ᱛᱟᱵᱚᱱ ᱠᱷᱚᱭ ᱠᱷᱚᱛᱤ, ᱱᱚᱣᱟ ᱠᱚ ᱧᱮᱞ ᱠᱚᱛᱮ᱾ ᱛᱚ ᱟᱯᱮ ᱠᱚ ᱱᱟᱜ ᱤᱧ ᱧᱮᱞ ᱦᱚᱪᱚᱭᱮᱫ ᱵᱚᱱᱟ ᱱᱚᱣᱟ ᱛᱮᱦᱮᱧᱟᱜ ᱵᱷᱤᱰᱤᱭᱳ ᱨᱮ ᱪᱮᱫ ᱞᱮᱠᱟ ᱦᱩᱭ ᱟᱠᱟᱱᱟ, ᱪᱮᱫ ᱞᱮᱠᱟ ᱫᱚ ᱵᱟᱝ ᱜᱮ᱾ ᱛᱚ ᱫᱮᱞᱟ ᱛᱚᱵᱮ ᱱᱤᱛᱚᱜ ᱫᱚ ᱡᱟᱹᱥᱛᱤ ᱵᱟᱝ ᱜᱷᱟᱹᱲᱤ ᱠᱟᱛᱮ ᱚᱱᱟ ᱟᱹᱛᱩ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱟᱨ ᱱᱚᱜᱼᱚᱭ ᱱᱚᱝᱠᱟ ᱛᱟᱵᱚᱱ ᱡᱟᱦᱟᱸ ᱛᱤᱱᱟᱹᱜ ᱯᱩᱞᱤᱥ ᱯᱨᱚᱥᱟᱥᱚᱱ ᱠᱚ ᱱᱟᱜ ᱠᱚ ᱦᱮᱡ ᱟᱠᱟᱱᱟ ᱱᱚᱰᱮ᱾ ᱱᱚᱰᱮ ᱧᱮᱞ ᱤᱫᱤᱭᱮᱫᱼᱟ ᱱᱟᱜ ᱠᱚ, ᱱᱚᱰᱮ ᱚᱞ ᱛᱚᱞ ᱤᱫᱤᱭᱮᱫᱼᱟ ᱠᱚ᱾ ᱦᱚᱞᱟ ᱨᱮᱱᱟᱜ ᱜᱷᱚᱴᱚᱱᱟ ᱠᱟᱱᱟ, ᱚᱱᱟ ᱠᱷᱟᱹᱛᱤᱨ ᱛᱮᱦᱮᱧ ᱦᱚᱸ ᱱᱚᱜᱼᱚ ᱱᱚᱝᱠᱟ ᱱᱚᱰᱮ ᱟᱠᱚ ᱠᱚ ᱦᱮᱡ ᱥᱮᱴᱮᱨ ᱟᱠᱟᱱᱟ᱾ ᱦᱮᱞᱳ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱝᱠᱟ ᱡᱟᱦᱟᱸ ᱪᱮ ᱚᱵᱚᱥᱛᱷᱟ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱪᱮᱫ ᱦᱚᱸ ᱵᱟᱹᱪᱩᱜ ᱟᱠᱟᱫᱼᱟ᱾ ᱱᱚᱜᱼᱚᱭ ᱱᱚᱣᱟ ᱚᱲᱟᱜ ᱨᱮᱫᱚ ᱱᱚᱰᱮ ᱮᱡᱵᱮᱥᱴᱟᱨ ᱚᱲᱟᱜ ᱱᱚᱰᱮ ᱛᱟᱦᱮᱸ ᱞᱮᱱᱟ᱾ ᱟᱨ ᱚᱱᱟ ᱧᱮᱞ ᱫᱟᱲᱮᱭᱟᱜ ᱠᱟᱱ ᱜᱮᱭᱟ ᱯᱮ, ᱵᱟᱝ ᱫᱚ ᱮᱡᱵᱮᱥᱴᱟᱨ ᱢᱮᱱᱟᱜᱼᱟ, ᱵᱟᱝ ᱫᱚ ᱚᱱᱟ ᱪᱮᱫ ᱦᱚᱸ ᱵᱟᱹᱱᱩᱜᱼᱟ᱾ ᱟᱹᱰᱤ ᱫᱟᱭᱟ ᱜᱮ ᱧᱮᱞᱚᱜ ᱠᱟᱱᱟ, ᱱᱚᱰᱮ ᱪᱮᱫ ᱦᱚᱸ ᱵᱟᱹᱪᱩᱜ ᱟᱠᱟᱫᱼᱟ᱾ ᱡᱟᱦᱟᱸ ᱪᱮ ᱮᱡᱵᱮᱥᱴᱟᱨ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱪᱷᱟᱫᱽ ᱦᱚᱸ ᱪᱷᱟᱫᱽ ᱮ ᱨᱟᱹᱯᱩᱫ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ ᱡᱟᱦᱟᱸ ᱪᱮ ᱠᱚᱞᱮᱠᱴᱚᱨ ᱥᱮᱴᱮᱨ ᱟᱠᱟᱱᱟ ᱠᱤᱱ, ᱟᱹᱠᱤᱱ ᱦᱚᱸ ᱱᱟᱦᱟᱜ ᱱᱚᱜᱼᱚ ᱱᱚᱛᱮ ᱱᱚᱰᱮ ᱧᱮᱞ ᱤᱫᱤᱭᱮᱫᱼᱟ ᱠᱚ᱾ ᱠᱚᱞᱮᱠᱴᱚᱨ ᱛᱟᱹᱠᱤᱱ ᱱᱟᱦᱟᱜ ᱠᱤᱱ ᱥᱮᱴᱮᱨ ᱟᱠᱟᱱᱟ, ᱥᱟᱶᱛᱮ ᱯᱩᱞᱤᱥ ᱯᱨᱚᱥᱟᱥᱚᱱ ᱠᱚᱦᱚᱸ ᱱᱚᱜᱼᱚ ᱱᱚᱝᱠᱟ ᱥᱮᱴᱮᱨ ᱨᱮ ᱢᱮᱱᱟᱜ ᱟᱠᱟᱫ ᱠᱚᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱟᱹᱰᱤ ᱵᱷᱮᱜᱟᱨ, ᱟᱹᱰᱤ ᱫᱟᱭᱟ ᱜᱮ ᱵᱩᱡᱷᱟᱹᱜ ᱠᱟᱱᱟ ᱱᱚᱣᱟ ᱠᱚ ᱧᱮᱞ ᱠᱟᱛᱮ᱾ ᱱᱚᱜᱼᱚᱭ ᱛᱤᱱᱟᱹᱜ ᱢᱟᱱᱮ ᱚᱠᱟ ᱞᱮᱠᱟ ᱱᱚᱰᱮ ᱦᱮᱡ ᱞᱮᱱᱟ ᱵᱟᱪᱪᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱱᱚᱰᱮ ᱫᱚ ᱵᱟᱝ ᱫᱚ ᱥᱮᱱᱮᱨ ᱢᱮᱱᱟᱜ, ᱵᱟᱝ ᱫᱚ ᱴᱟᱹᱞᱤ ᱠᱷᱟᱯᱨᱟ ᱢᱮᱱᱟᱜ, ᱪᱮᱫ ᱦᱚᱸ ᱵᱟᱹᱪᱩᱜ ᱟᱠᱟᱫᱼᱟ᱾ ᱟᱨ ᱱᱚᱜᱼᱚ ᱱᱟ ᱠᱚᱨᱮ ᱫᱚ ᱡᱟᱦᱳ ᱢᱮᱱᱟᱜ ᱟᱠᱟᱫ ᱜᱮᱭᱟ ᱥᱮᱱᱮᱨ ᱠᱚᱫᱚ, ᱢᱮᱱᱠᱷᱟᱱ ᱚᱱᱟ ᱪᱚᱴ ᱨᱮ ᱴᱟᱹᱞᱤ ᱯᱷᱟᱹᱞᱤ ᱠᱚᱫᱚ ᱪᱮᱫ ᱦᱚᱸ ᱵᱟᱹᱪᱩᱜ ᱟᱠᱟᱫᱼᱟ᱾ ᱟᱹᱰᱤ ᱫᱟᱭᱟ ᱵᱩᱡᱷᱟᱹᱜ ᱠᱟᱱᱟ᱾ ᱱᱚᱛᱮ ᱨᱮ ᱱᱟᱦᱟᱜ ᱛᱟᱵᱚ ᱱᱩᱠᱤᱱ ᱟᱭᱳ ᱦᱚᱲ ᱛᱤᱠᱤᱱ ᱦᱟᱸᱜ ᱵᱚ ᱧᱟᱢ ᱧᱚᱜ ᱟᱠᱟᱫ ᱠᱤᱱᱟ᱾ ᱟᱫᱚ ᱜᱟᱯᱟᱞᱢᱟᱨᱟᱣ ᱧᱚᱜᱚᱜ ᱟᱵᱚ ᱱᱟᱦᱟᱜ ᱱᱚᱣᱟ ᱛᱤᱱ ᱵᱮᱲᱟ ᱠᱚᱨᱮᱱᱟᱜ ᱦᱩᱭ ᱟᱠᱟᱱᱟ᱾ ᱟᱪᱪᱷᱟ, ଆପଣଙ୍କର ନାଁଟା କ'ଣ? ମିନୁ ନାୟକ। ମିନୁ? ନାୟକ। ମିନୁ ନାୟକ। ଆଚ୍ଛା, କିଏ କିଏ ଅଛ ଏଠି? ମୋ ସ୍ୱାମୀ ବାହାର ପଟେ କାମ କରି ପଳେଇଛନ୍ତି ହେଲା। ଆଉ? ମୋର ଶ୍ୱଶୁର ସାଙ୍ଗେ ଥିଲି, ମୋ ଶାଶୁ କାମ କରି ଯାଇଥିଲେ କାଲି ଆଉ। ଆଉ ଛୁଆ ପିଲା? ଛୁଆ ପିଲା ଗୋଟେ ହଷ୍ଟେଲରେ ଅଛି, ଛୋଟିଆ ଛୁଆଟାକୁ ଧରି କରିଥିଲି। ଆଚ୍ଛା। ମାନେ ଘଟଣାଟା କାଲି କେତେବେଳେ ହେଇଥିଲା? ଏଇ ଯୋଉ ବାତ୍ୟାଟା ଆସିଲା, କେତେବେଳେ ଏଟା ଆସିଲା? ଆରମ୍ଭ ତ ହେଲା ସେଇ 2ଟା ମାନେ ବର୍ଷାଟା ଉଠଉଥିଲା, ତାପରେ ସେ 4ଟା ପାଖାପାଖି ହେଲା ଆଉ। 4ଟା ପାଖାପାଖି ହେଲା। ସେତେବେଳେ କୋଉଠି ଥିଲ? ଏ ଘର ଭିତରେ ଥିଲି। ଘର ଭିତରେ? ହଁ। ଏକଲା ହିଁ ଥିଲ? ହଁ, ସେ ଛୁଆର ସାଙ୍ଗେ ଥିଲି, ମୋ ଶ୍ୱଶୁର ଥିଲେ ବାହାରେ। କିଛି ସେମିତି ମାନେ ଇଞ୍ଜର୍ଡ ଫେଞ୍ଜର୍ଡ କାହାର କିଛି ସେମିତି ମାନେ କ୍ଷତି ହେଇଛି କି ଆପଣଙ୍କର? ହଁ, ବହୁତ। ଆମର ଛେଳି ବି ଚାରିଟା ମରିଗଲେ। ତାପରେ ଛେଳି ଚାରିଟା ମରିଗଲେ? ଓହୋ, ଛେଳି ଚାରିଟା ମରିଗଲେ। ଆଉ? ଆଉ ମୋ ଶ୍ୱଶୁରକୁ କାନ୍ଥ ଲାଗିଛି, ହାତ ଭାଙ୍ଗିଛି, ଗୋଡ଼ ଭାଙ୍ଗିଛି, ମୁଣ୍ଡ ଟିକେ ଲାଖିଛି ଆଉ। ଓହୋ। ଆଚ୍ଛା, ଆପଣଙ୍କର ମାନେ ପଞ୍ଚାୟତ କେଉଁଠି ପଡ଼ୁଛି? ବଡ଼। ଓହୋ, ସେ ବଡ଼ର ମାନେ ସରପଞ୍ଚ ଗୁଡ଼ା ଆସିଲେ କି ନାହିଁ? ନାଇଁ, ସେତେବେଳେ ଗାଁ ରୋଡ଼ରେ ଥିଲେ। ଓହୋ। ଆଉ ସେ ବ୍ଲକ୍ ଥ୍ରୁରୁ କିଛି ମାନେ ସାହାଯ୍ୟ ଫାହାଯ୍ୟ ମିଳିଛି କି ନାହିଁ? ମିଳିଛି, ଏମିତି ଖାଇତେ ଦଉଛନ୍ତି ଜଳଖିଆ। ଜଳଖିଆ ଦେଇଛନ୍। ଆଉ ଖାଇବାର ପାଇଁ ଭାତ ମାନେ ବ୍ୟବସ୍ଥା କରିଛନ୍ତି କି ନାହିଁ? ଦେଇଛନ୍ତି କାଲି। କାଲି ଦେଇଛନ୍ତି। ଆଜି ପାଇଁ? ଆଜି ପାଇଁ ରୋଷେଇ ହେଉଥିବ ବୋଧେ, ଆଉ ଜଳଖିଆ ଦେଇଛନ୍ତି ସକାଳୁ। ଆଚ୍ଛା, ଆମେ ଯେଉଁ ଶୁଣୁଛୁ କଥା, ଆପଣଙ୍କର ଏଠି କିଏ ମାନେ କ୍ଷତିଗ୍ରସ୍ତ ହେଇଛନ୍ତି? ସିଏ ମାନେ କଟକ ନା? ମୋ ଶ୍ୱଶୁର। ଶ୍ୱଶୁର ହେଇଛନ୍ତି। ସେଟା କୋଉଠୁକୁ ନିଆଗଲା? ଏଇ କରଞ୍ଜିଆ ନେଇଥିଲେ ଯେ କରଞ୍ଜିଆରୁ କେଉଁଝର। କେଉଁଝର ଟ୍ରାନ୍ସଫର କରିଦେଲେ। ସେଟା ଏବେ ମାନେ ଠିକ୍ ଅଛି ଏବେ? ମୁଣ୍ଡରେ ବାଡ଼ ହେଇଛି ନା କ'ଣ? କୋଉଠି ହେଇଛି? ମାଡ଼ ହେଇଛି ପାଖରେ, ତାପରେ ନା ହାତରେ ଭାଙ୍ଗି ଯାଇଛି କହୁଥିଲେ। ମୁଁ ତ ଛୁଆଟା ଧରିକରି ଏପଟେ ଭଟକିଲି ଆଉ ଡାକିଲି ଲୋକକୁ ଆଉ ବାର ଦିନ କରିକି। ହଉ, ଠିକ୍ ଅଛି, ଆମେ ବି ମାନେ ଚେଷ୍ଟା କରମୁ ବେଶୀରୁ ବେଶୀ କେମିତି ମାନେ ସାହାଯ୍ୟ ପାଇବ ଆମ ଥ୍ରୁ ବି, ଆମେ ବି ଚେଷ୍ଟାରେ ଲାଗି ପଡ଼ିଛୁ। ଆଉ ଯାହା ମାନେ ଦୃଶ୍ୟ ଦେଖାଯାଉଛି, ଏଟା ତ ବହୁତ ମାନେ ଖରାପ ଲାଗୁଛି ଆମକୁ ବି। ଆମ ଘରଟା ପୁରା ଭାଙ୍ଗି ଯାଇଛି ଆଉ। ଆର୍ ମାନେ ଏଟେ ଯେତିକି ବି ମାନେ ଗାଁରେ ଘର ଗୁଡ଼ା ଅଛି, ସମସ୍ତଙ୍କର ମାନେ ଏଇ ନେତି ହିଁ ମାନେ ଭାଙ୍ଗି ଯାଇଛି। ଆର୍ ମାନେ ସେପଟର କଥା ନାହିଁ, ଏପଟେ ଏଇଠୁ ବାହାରିଛି ଟିକେ, ଆଉ ବହୁତ ଜିନିଷ ପତ୍ର ସବୁ ପୁରା ମାଟି ଜାଙ୍କି ଦେଇଛି। ହଁ, ମାନେ ପବନଟା ମାନେ ଏଇପଟୁ ହିଁ ଆସିଲା, ମାନେ କହୁଛନ୍ତି, ଯେତିକି ବି ଆମେ ପଚାରୁଛୁ, ପବନଟା ଏଇପଟେ ହିଁ ଆସିଛି। ଏ ପଶ୍ଚିମ ଦିଗରୁ ହିଁ। ମାନେ ଆପଣଙ୍କର ଘର ତ ଏଇପଟେ ହିଁ ପଡ଼ିଛି, ବେଶୀ ମାନେ ମାଡ଼ ପଡ଼ିଛି ଘରେ। ସେଥିପାଇଁ ଘରଟି ଭାଙ୍ଗି ଯାଇଛି ଏଠି। ତିନି ବଖରା ଥିଲା ଘରଟା, ସବୁ ଭାଙ୍ଗି ଯାଇଛି ଆଉ। ସବୁ ବାକ୍ସ ଫାକ୍ସ, ଟିଭି ଫିଭି ସବୁ। ବାକ୍ସ, ଟିଭି, ଆଲମାରି, ଆଲଣା ସବୁ। ସବୁ ମାନେ ବର୍ବାଦ ହେଇଗଲା। ଯେତିକି ବି ମାନେ ପଲଙ୍କ ଫଲଙ୍କ ଥିଲା ସବୁ ବର୍ବାଦ ହେଇଗଲା। ଭାଙ୍ଗି ଯାଇଛି, ପଲଙ୍କଟା ଅଛି। ଗାଡ଼ିଟା ବି ଭାଙ୍ଗି ଯାଇଛି। ଆଉ ଯେଉଁ ମାନେ ପୋଲିସ ଫୋଲିସ ଯେଉଁ ଆସିଥିଲେ, ସେଗୁଡ଼ା କ'ଣ କହିଲେ? କଲେକ୍ଟର ଆସିଥିଲେ, ପୁଲିସ ଲେଖାଲେଖି କରିଲେ କି ନାହିଁ? ଆସିଥିଲେ। ଲେଖିଛନ୍ତି? କ'ଣ କ'ଣ ମାନେ? ଏମିତି ଘର ପାଇଁ, ଛାଉଣି ପାଇଁ ପଇସା ମିଳିବ ବୋଲି କହୁଛନ୍ତି। ହଁ। ଆର୍ ପଇସା ହିଁ ମିଳିବ କହୁଛନ୍ତି। ଆଉ ଘର? ଘର ବି ମିଳିଯିବ। ଘର ପାଇଁ ବ୍ୟବସ୍ଥା ସେମିତି କହୁଛନ୍ତି କି ନାହିଁ? କହୁଛନ୍ତି ତ, ପରେ ଟିକେ ପଇସାଟା ଟିକେ ଆଗରେ ମିଳିବ ଛାଉଣି ପାଇଁ ଆଉ। ଆଉ ଏଇନା ବର୍ତ୍ତମାନ ପାଇଁ ଯେଉଁଟା କି ଆମର ମାନେ ଖାଦ୍ୟଟା, କେମିତି ଖାଦ୍ୟ ମିଳିବ? ଖାଦ୍ୟ ନିହାତି ଦରକାର। ଖାଦ୍ୟ ନିହାତି ଦରକାର। ଖାଦ୍ୟ ଆଉ ରହିବା ପାଇଁ। ଏବେ ତ ଖରା ଦିନ ପହଞ୍ଚି ଗଲା, ନିହାତି ମାନେ ରହିବା ପାଇଁ ଘର ନିହାତି ଦରକାର। ହଁ, ନିହାତି ଦରକାର ଏବେ। ସେମିତି ଜରି ଗୋଟେ ଦେଇଛନ୍ତି, ରହିତେ ଧାନ ହୁକେଇକି। ଜରିରେ ତ ମାନେ ସମ୍ଭବ ହେଇବନି। ହେବନି, କାହିଁକି ନା ବର୍ଷା ମାନେ ବହୁତ ପକଉଛି ଆଉ ପବନ ବି ବହୁତ ଆସୁଛି, ସେଟା ହେଇପାରିବନି। ଖରା ଦେଲା ମାନେ ସେଟା ତ ହବନି। ତିରପାଲଟା କେତେ ବଡ଼ ତିରପାଲ ଦେଇଛନ୍? ବେଶୀ ଛୋଟ ନୁହେଁ। ଛୋଟ ଅଛି, ସେଟାରେ କିଛି ହବନି ତାଙ୍କର ମାନେ। ଖରା ଦେଉଛି, ଆହୁରି ଗରମ ଲାଗିବ। ସାନ୍ତ୍ୱନା ମେତି ଦେଲେ ଏଟା ତ କିଛି ହବନି, ମାନେ ଆହୁରି ମାନେ ବଡ଼ ବଡ଼ ତିରପାଲ ମାନେ ଦେବାକୁ ପଡ଼ିବ। ଏବେ ତ ଆହୁରି ଖରା ଦେଉଛି, ଖରା ଦେଲା ମାନେ ଆହୁରି ଗରମ ଲାଗିବ, ସେଟାରେ ହେଇପାରିବ। ନିହାତି ଘର ଦେବା। ହଁ, ଘର ଗୋଟେ। ହଁ, ଘର ତ ମିଳିବ, ମାନେ ସବୁ କିଛି ଲେଖିକି ନେଇଛନ୍ତି ନା, ସେଟା ବି ମିଳିବ ଘର ବି। ହଉ, ଠିକ୍ ଅଛି। ଆମ ଥ୍ରୁ ବି ଯେତିକି ବି ଆମର ମାନେ ଭିଉଆର ଗୁଡ଼ା ଦେଖୁଛନ୍ତି, ସେମାନେ ବି ମାନେ ହେଲ୍ପ କରିବେ। ଆଉ ଏଟା ତ ବହୁତ ମାନେ ଅଘଟଣା ଘଟିଗଲା। ᱱᱚᱜᱼᱚ ᱱᱚᱝᱠᱟ ᱛᱟᱵᱚᱱ ᱞᱟᱹᱭ ᱧᱚᱜ ᱠᱮᱜᱼᱟ ᱠᱤᱱ, ᱱᱩᱠᱤᱱᱟᱜ ᱟᱭᱳ ᱦᱚᱲ ᱛᱟᱹᱠᱤᱱ᱾ ᱱᱚᱜᱼᱚ ᱱᱚᱝᱠᱟ ᱟᱹᱰᱤ ᱫᱩᱠ ᱜᱮ ᱱᱟᱦᱟᱜ᱾ ᱟᱹᱰᱤ ᱫᱩᱠ ᱜᱮ ᱱᱟᱦᱟᱜ, ᱱᱚᱜᱼᱚ ᱱᱚᱝᱠᱟ ᱚᱲᱟᱜ ᱠᱚ ᱟᱹᱰᱤ ᱡᱳᱨ ᱨᱟᱹᱯᱩᱫ ᱟᱠᱟᱱᱟ ᱱᱟᱦᱟᱜ ᱛᱟᱵᱚᱱ᱾ ᱟᱨ ᱚᱞ ᱤᱫᱤ ᱟᱠᱟᱫ ᱜᱮᱭᱟ ᱠᱚ ᱡᱟᱦᱟᱸ ᱛᱤᱱᱟᱹᱜ ᱜᱮ ᱱᱟᱦᱟᱜ ᱱᱚᱰᱮ ᱠᱚ ᱦᱮᱡ ᱞᱮᱱᱟ ᱛᱟᱵᱚᱱ, ᱡᱟᱦᱟᱸ ᱪᱮ ᱠᱚ ᱠᱚᱞᱮᱠᱴᱚᱨ ᱠᱚ ᱟᱨ ᱵᱟᱝ ᱱᱟᱦᱟᱜ ᱛᱟᱵᱚᱱ ᱡᱟᱦᱟᱸ ᱛᱤᱱᱟᱹᱜ ᱜᱮ ᱱᱟᱦᱟᱜ ᱠᱚ ᱦᱮᱡ ᱥᱮᱴᱮᱨ ᱞᱮᱱᱟ, ᱩᱱᱠᱩ ᱡᱚᱛᱚ ᱚᱞ ᱛᱚᱞ ᱟᱛᱮᱫ ᱫᱚ ᱱᱟᱦᱟᱜ ᱠᱚ ᱤᱫᱤ ᱟᱠᱟᱫ ᱜᱮᱭᱟ᱾ ᱛᱚ ᱧᱮᱞᱮᱫᱼᱟ ᱱᱟᱦᱟᱜ ᱵᱚᱱ ᱚᱠᱟ ᱞᱮᱠᱟ, ᱛᱤᱱᱟᱹᱜ ᱫᱤᱱ ᱠᱚᱛᱮ ᱱᱟᱦᱟᱜ ᱠᱚ ᱪᱮᱫ ᱠᱚ ᱱᱟᱦᱟᱜ ᱠᱚ ᱧᱟᱢᱮᱫᱼᱟ, ᱚᱲᱟᱜ ᱫᱩᱣᱟᱹᱨ ᱠᱚ ᱪᱮ ᱱᱟᱦᱟᱜ ᱚᱠᱟ ᱞᱮᱠᱟ ᱱᱟᱦᱟᱜ ᱠᱚ ᱞᱟᱹᱭ ᱦᱚᱴᱚ ᱟᱠᱟᱫᱼᱟ ᱠᱚ, ᱚᱱᱟ ᱫᱚ ᱱᱟᱦᱟᱜ ᱚᱱᱟ ᱵᱮᱱᱟᱣ ᱟᱠᱚ ᱠᱚ, ᱛᱚᱵᱮ ᱮᱱᱟᱝ ᱱᱟᱦᱟᱜ ᱚᱱᱟ ᱫᱚ ᱱᱟᱦᱟᱜ ᱡᱮ ᱵᱚ ᱴᱷᱤᱠᱟᱹ ᱫᱟᱲᱮᱭᱟᱜᱼᱟ ᱡᱮ ᱵᱟᱝ ᱮᱢᱟᱫ ᱠᱚᱜᱮᱭᱟ ᱠᱚ ᱢᱮᱱᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ ᱪᱮᱫ ᱞᱮᱠᱟ ᱱᱚᱣᱟ ᱠᱚᱨᱮ ᱴᱟᱹᱞᱤ ᱠᱚ ᱧᱩᱨ ᱟᱠᱟᱱᱟ ᱟᱹᱰᱤ ᱥᱚᱠᱛᱚ᱾ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱱᱚᱰᱮ ᱱᱟᱦᱟᱜ ᱮ ᱜᱷᱚᱴᱟᱣ ᱟᱠᱟᱜᱼᱟ᱾ ᱱᱚᱰᱮ ᱟᱹᱰᱤ ᱟᱹᱰᱤ ᱫᱟᱭᱟ ᱵᱩᱡᱷᱟᱹᱜ ᱠᱟᱱᱟ ᱱᱚᱣᱟ ᱠᱚ᱾ ᱛᱚᱨᱟ ᱯᱮ ᱧᱮᱞ ᱫᱟᱲᱮᱭᱟᱜ ᱠᱟᱱᱟ ᱛᱟᱵᱚᱱ ᱡᱟᱦᱟᱸ ᱪᱮ ᱱᱚᱣᱟ ᱤᱞᱮᱠᱴᱨᱤᱠ ᱠᱷᱩᱱᱴᱤ ᱦᱚᱸ ᱱᱚᱰᱮ ᱚᱱᱟ ᱜᱷᱩᱨᱱᱤ ᱵᱟᱛᱟ ᱛᱮᱜᱮ ᱱᱚᱰᱮ ᱱᱟᱦᱟᱜ ᱛᱟᱵᱚᱱ ᱠᱚᱸᱰᱮᱞ ᱩᱛᱟᱹᱨ ᱟᱠᱟᱫ᱾ ᱧᱮᱞ ᱫᱟᱲᱮᱭᱟᱜ ᱠᱟᱱ ᱜᱮᱭᱟ ᱯᱮ ᱛᱟᱨ ᱯᱷᱟᱨ ᱠᱚ, ᱢᱟᱱᱮ ᱩᱱᱟᱹᱜ ᱠᱮᱴᱮᱡ ᱦᱮᱡ ᱮᱱᱟ, ᱩᱱᱟᱹᱜ ᱥᱚᱠᱛᱚ ᱦᱮᱡ ᱮᱱᱟ, ᱡᱟᱦᱟᱸ ᱯᱷᱚᱲᱚ ᱨᱮ ᱡᱟᱦᱟᱸ ᱛᱤᱱᱟᱹᱜ ᱜᱮ ᱠᱮᱴᱮᱡ ᱠᱮᱴᱮᱡ ᱡᱤᱱᱤᱥ, ᱚᱲᱟᱜ ᱫᱩᱣᱟᱹᱨ ᱦᱩᱭᱮᱱ, ᱫᱟᱨᱮ ᱠᱚ ᱦᱩᱭᱮᱱ, ᱡᱚᱛᱚ ᱛᱟᱵᱚᱱᱮ ᱯᱩᱨᱟᱹ ᱩᱞᱟᱹᱴ ᱯᱟᱞᱟᱴ ᱟᱠᱟᱫᱼᱟᱭ᱾ ᱱᱚᱰᱮ ᱦᱚᱸᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱝᱠᱟ ᱟᱹᱰᱤ ᱫᱟᱭᱟ ᱜᱮ ᱧᱮᱞᱚᱜ ᱠᱟᱱᱟ᱾ ᱱᱚᱰᱮ ᱦᱚᱸ ᱯᱩᱨᱟᱹ ᱱᱚᱜᱼᱚᱭ ᱱᱚᱝᱠᱟ ᱠᱟᱸᱛ ᱠᱚ ᱯᱩᱨᱟᱹᱭ ᱫᱷᱟᱥᱟᱣ ᱟᱠᱟᱫᱼᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮ ᱱᱚᱣᱟ ᱟᱹᱛᱩ ᱨᱮᱱᱟᱜ ᱛᱟᱵᱚᱱ, ᱱᱚᱣᱟ ᱫᱚ ᱱᱟᱜ ᱵᱟᱲᱜᱮ ᱥᱟᱭᱤᱰ ᱡᱩᱫᱤ ᱵᱚᱱ ᱧᱮᱞ ᱠᱷᱟᱱ ᱫᱚ, ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱵᱚᱱ ᱡᱮ ᱫᱟᱨᱮ ᱠᱚᱨᱮ ᱫᱚ ᱥᱟᱠᱟᱢ ᱦᱚᱸ ᱵᱟᱹᱪᱩᱜ ᱟᱠᱟᱫᱼᱟ᱾ ᱢᱟᱱᱮ ᱩᱱᱟᱹᱜ ᱚᱱᱠᱟ ᱢᱟᱱᱮ ᱦᱮᱡ ᱞᱮᱱᱟ ᱜᱷᱩᱨᱱᱤ ᱵᱟᱡᱽᱛᱟ, ᱢᱟᱱᱮ ᱯᱩᱨᱟᱹᱭ ᱨᱟᱹᱯᱩᱫ ᱟᱠᱟᱫᱼᱟ᱾ ᱱᱚᱣᱟ ᱠᱚᱨᱮ ᱯᱮ ᱧᱮᱞ ᱫᱟᱲᱮᱭᱟᱜ ᱠᱟᱱ ᱜᱮᱭᱟ, ᱢᱟᱱᱮ ᱩᱱᱟᱹᱜ ᱵᱷᱚᱭᱚᱝᱠᱚᱨ ᱧᱮᱞᱚᱜ ᱠᱟᱱᱟ, ᱟᱹᱰᱤ ᱵᱷᱮᱜᱟᱨ᱾ ᱢᱟᱨᱟᱝ ᱢᱟᱨᱟᱝ ᱫᱟᱨᱮ ᱱᱚᱜᱼᱚ ᱱᱟ ᱠᱚᱨᱮ ᱫᱚ ᱯᱟᱹᱴᱩᱵ ᱟᱠᱟᱫᱼᱟᱭ, ᱧᱮᱞ ᱫᱟᱲᱮᱭᱟᱜ ᱠᱟᱱ ᱜᱮᱭᱟ ᱯᱮ᱾ ᱟᱹᱰᱤ ᱢᱟᱨᱟᱝ ᱢᱟᱨᱟᱝ ᱱᱤᱢ ᱫᱟᱨᱮ ᱠᱚ, ᱜᱷᱟᱱᱴᱟᱲ ᱫᱟᱨᱮ ᱠᱚ ᱢᱮᱱᱟᱜ ᱟᱠᱟᱜᱼᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱡᱚᱡᱚ ᱫᱟᱨᱮ ᱠᱟᱱᱟ᱾ ᱱᱚᱣᱟ ᱡᱚᱡᱚ ᱫᱟᱨᱮ ᱦᱚᱸ ᱱᱚᱰᱮ ᱯᱟᱹᱴᱩᱵ ᱟᱠᱟᱜᱼᱟᱭ, ᱥᱟᱶᱛᱮ ᱦᱟᱱᱟ ᱥᱟᱦᱟ ᱨᱮᱦᱚᱸ ᱢᱮᱱᱟᱜ ᱟᱠᱟᱜᱼᱟ᱾ ᱚᱱᱠᱟᱜᱮ ᱟᱹᱰᱤ ᱢᱟᱨᱟᱝ ᱢᱟᱨᱟᱝ ᱫᱟᱨᱮ ᱱᱚᱰᱮ᱾ ᱡᱚᱛᱚ ᱱᱚᱣᱟ ᱦᱚᱭ ᱫᱟᱜ ᱛᱮᱜᱮ ᱱᱚᱣᱟ ᱠᱚᱫᱚ ᱡᱚᱛᱚ ᱠᱚᱸᱰᱮᱞ ᱟᱠᱟᱜᱼᱟᱭ᱾ ᱱᱚᱝᱠᱟ ᱜᱮ ᱟᱹᱰᱤ ᱢᱟᱨᱟᱝ ᱮᱨᱤᱭᱟ ᱛᱮ ᱱᱚᱝᱠᱟ ᱜᱮ ᱨᱟᱹᱯᱩᱫ ᱟᱠᱟᱜᱼᱟᱭ ᱫᱟᱨᱮ ᱠᱚ, ᱚᱲᱟᱜ ᱠᱚ, ᱟᱹᱰᱤ ᱢᱟᱨᱟᱝ ᱮᱨᱤᱭᱟ ᱛᱮ᱾ ᱱᱚᱰᱮ ᱟᱨ ᱢᱤᱫ ᱚᱲᱟᱜ ᱱᱚᱰᱮ ᱵᱚ ᱥᱮᱴᱮᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱰᱮ ᱡᱟᱦᱟᱸ ᱪᱮ ᱪᱮᱫ ᱞᱮᱠᱟ ᱱᱚᱰᱮ ᱠᱷᱚᱭ ᱠᱷᱚᱛᱤ ᱟᱠᱟᱫᱼᱟᱭ, ᱯᱩᱨᱟᱹ ᱱᱚᱰᱮ ᱨᱟᱹᱯᱩᱫ, ᱱᱚᱰᱮ ᱠᱟᱸᱛ ᱦᱚᱸ ᱠᱟᱸᱛ ᱢᱟᱱᱮ ᱱᱚᱰᱮ ᱵᱟᱭ ᱴᱷᱤᱠᱟᱹᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱯᱩᱨᱟᱹ ᱨᱟᱹᱯᱩᱫ ᱟᱠᱟᱫᱼᱟᱭ, ᱫᱷᱟᱥᱟᱣ ᱟᱠᱟᱫᱼᱟᱭ ᱯᱩᱨᱟᱹ᱾ ᱟᱹᱰᱤ ᱵᱷᱮᱜᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱰᱮ ᱯᱩᱨᱟᱹ ᱱᱚᱰᱮ ᱦᱚᱲ ᱡᱩᱫᱤ ᱱᱚᱣᱟ ᱠᱚᱨᱮ ᱠᱚ ᱛᱟᱦᱮᱸ ᱠᱚᱜ ᱠᱷᱟᱱ ᱯᱩᱨᱟᱹ ᱠᱚ ᱛᱮᱱ ᱛᱚᱯᱟ ᱩᱛᱟᱹᱨ ᱠᱚᱜᱼᱟ ᱦᱩᱱᱟᱹᱝ ᱚᱱᱠᱟ᱾ ᱵᱟᱠᱥᱟ ᱠᱚ ᱚᱱᱮ ᱯᱮ ᱧᱮᱞ ᱫᱟᱲᱮᱭᱟᱜ ᱠᱟᱱᱟ ᱱᱚᱰᱮ ᱪᱮᱫ ᱞᱮᱠᱟ ᱱᱚᱰᱮ ᱪᱟᱠᱲᱟ ᱪᱚᱠᱲᱮ ᱟᱠᱟᱫ, ᱥᱟᱶᱛᱮ ᱚᱱᱮ ᱴᱤᱵᱷᱤ ᱠᱚ ᱧᱮᱞᱚᱜ ᱠᱟᱱ ᱜᱮᱭᱟ᱾ ᱟᱨ ᱛᱟᱨ ᱯᱷᱟᱨ ᱠᱚᱦᱚᱸ ᱯᱩᱨᱟᱹ ᱢᱟᱱᱮ ᱛᱚᱯᱟᱜ, ᱯᱷᱮᱱ ᱠᱚ ᱩᱱᱟᱹᱜ ᱵᱷᱚᱭᱚᱝᱠᱚᱨ ᱢᱟᱱᱮ ᱦᱚᱞᱟ ᱦᱮᱡ ᱞᱮᱱᱟ ᱱᱚᱰᱮ ᱯᱩᱨᱟᱹ ᱢᱟᱱᱮ ᱪᱷᱤᱱ ᱵᱤᱪᱷᱤᱱ ᱟᱠᱟᱫ ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱪᱮᱛᱟᱱ ᱠᱚᱨᱮ ᱢᱟ ᱵᱟᱹᱪᱩᱜ ᱟᱠᱟᱫ ᱜᱮᱭᱟ᱾ ᱱᱤᱛᱚᱜ ᱫᱚ ᱱᱟᱦᱟᱜ ᱛᱟᱵᱚᱱ ᱚᱲᱟᱜ ᱨᱟᱹᱯᱩᱫ ᱮᱱᱟ ᱪᱮ, ᱚᱱᱟ ᱠᱷᱟᱹᱛᱤᱨ ᱱᱤᱛᱚᱜ ᱫᱚ ᱱᱚᱣᱟ ᱡᱚᱡᱚ ᱫᱟᱨᱮ ᱵᱩᱴᱟᱹ ᱨᱮᱜᱮ ᱱᱟᱦᱟᱜ ᱱᱚᱰᱮ ᱱᱟᱦᱟᱜ ᱠᱚ ᱰᱮᱨᱟ ᱟᱠᱟᱱᱟ᱾ ᱟᱹᱰᱤ ᱫᱩᱠ ᱵᱩᱡᱷᱟᱹᱜ ᱠᱟᱱᱟ ᱱᱩᱠᱩ ᱠᱚ ᱧᱮᱞ ᱠᱟᱛᱮ, ᱪᱮᱫᱟᱜ ᱥᱮ ᱱᱤᱛᱚᱜ ᱚᱠᱟ ᱨᱮᱠᱚ ᱛᱟᱦᱮᱱᱟ? ᱚᱱᱟ ᱠᱷᱟᱹᱛᱤᱨ ᱱᱚᱱᱛᱮ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ ᱱᱚᱣᱟ ᱥᱟᱢᱟᱱ ᱠᱚ ᱟᱹᱜᱩ ᱟᱛᱮᱫ, ᱛᱟᱵᱮᱱ ᱠᱚ, ᱵᱤᱥᱠᱩᱴ ᱠᱚ ᱢᱮᱱᱟᱜ ᱟᱠᱟᱫ, ᱥᱟᱶᱛᱮ ᱱᱚᱛᱮ ᱨᱮ ᱠᱤᱪᱷᱩ ᱜᱟᱱ ᱵᱮᱜᱽ ᱠᱚᱨᱮ ᱵᱟᱝ ᱫᱚ ᱞᱩᱜᱽᱲᱤ ᱠᱚ ᱢᱮᱱᱟᱜ ᱧᱚᱜ ᱟᱠᱟᱫ ᱪᱮ ᱚᱠᱟ ᱞᱮᱠᱟ᱾ ᱟᱫᱚ ᱱᱚᱜᱼᱚ ᱱᱚᱛᱮ ᱨᱮᱜᱮ ᱱᱟᱦᱟᱜ ᱱᱚᱜᱼᱚ ᱱᱚᱝᱠᱟ ᱰᱮᱨᱟ ᱧᱚᱜ ᱟᱠᱟᱱᱟ ᱠᱚ᱾ ᱫᱮᱞᱟ ᱱᱤᱛᱚᱜ ᱫᱚ ᱱᱚᱛᱮ ᱵᱚ ᱵᱚᱞᱚ ᱧᱚᱜᱚᱜᱼᱟ ᱚᱠᱟ ᱞᱮᱠᱟ ᱚᱲᱟᱜ ᱵᱷᱤᱛᱤᱨ ᱥᱮᱫ᱾ କଣ ସୁଟିଂ କରୁଛନ୍ତି? ଆଉ ଅଛି କିଛି? ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ ᱱᱚᱜᱼᱚᱭ ᱱᱚᱝᱠᱟ᱾ କାଲି ଦିନ 3ଟା 35-40 ଭିତରେ ହେଇଛି। ମାନେ ଚାରିଟା ପାଖାପାଖି? ଚାରିଟା ପାଖାପାଖି। ଆଚ୍ଛା, କିଏ କିଏ ଅଛ ଘରେ? ଘରେ ମୋ ଛୁଆ ଅଛି, ମୋ ସ୍ତ୍ରୀ ଅଛି। ଆଜି ତ ମୋ ଶଳା ଶ୍ୱଶୁର ଆଇଲେ। ଆଚ୍ଛା, ମାନେ ଯେତେବେଳେ ଏଇ ବାତ୍ୟାଟା ଆସିଲା, ସେତେବେଳେ ଆପଣ କୋଉଠି ଥିଲେ? ମୁଁ ଚଣ୍ଡିଖୋଲରେ ଥିଲି। ଆଉ ସବୁ? ଘରେ ପଳେଇଥିଲେ, ଛୁଆ କେବଳ ଘରେ ଥିଲା। ଘରେ ଥିଲେ? ହଁ। ଆଚ୍ଛା। ମାନେ ସାନ ଭାଇ ସିଏ ଫୋନ କରିଥିଲା 3ଟା 32 ମିନିଟ୍ରେ। 3ଟା 32? ସିଏ 32 ମିନିଟ୍ରେ କରିଥିଲା ଯେ ତୋ ମା ନାଁଟା କି କହିଲା। ମୁଁ ଦେଇଦେଲି, ତା ଛୁଆର ଟିକେ ଆଡ଼ମିସନ୍ କରିବାର ଅଛି ଅଲଗା ଜାଗାରେ। ତ ରେସିଡେଣ୍ଟ ସାର୍ଟିଫିକେଟ୍, ଇନକମ୍ ସାର୍ଟିଫିକେଟ୍ ବାହାରିବାର ଥିଲା, ତେଣୁ ତାକୁ ନାଁଟା ଦେଇଦେଲି। ତାପରେ 4ଟା 15 ବେଳକୁ ମୋ ମଝିଆ ଭାଇ ଫୋନ୍ କଲା ଯେ ଘର ଦ୍ୱାର ସବୁ ଉଡ଼ି ଭାଙ୍ଗି ଯାଇଛି। ଆଚ୍ଛା, ଯେତେବେଳେ ଘର ଦ୍ୱାର ଗୁଡ଼ିକ ମାନେ ଇଏ କରୁଥିଲା, ମାନେ ଭାଙ୍ଗୁଥିଲା, ସେତେବେଳେ କୋଉଠି ଥିଲେ? ମାନେ ଘର ଭିତରେ ନା କୋଉଠି? ମୋ ଛୁଆ କେବଳ ଘର ଭିତରେ ଥିଲା। ଆଚ୍ଛା, ଘର ଭିତରେ? ହଁ, ମୋ ଛୁଆ କେବଳ ଘର ଭିତରେ ଥିଲା, ଆଉ କେହି ନଥିଲେ। ଆଚ୍ଛା। ଆଉ ତାଙ୍କର ଘର ତାଙ୍କର, ସେମାନଙ୍କର ଘର ସେମାନେ, ସେ ବଡ଼ ଭାଇଙ୍କର ଘର ବି ଭାଙ୍ଗିଗଲା, ସମସ୍ତଙ୍କର ଘର ଭାଙ୍ଗିଯାଇଛି। ଆଉ କୌଣସି ଘର ଆଉ କିଛି ନାହିଁ। ସବୁ କଣ ଗୋଟେ ଗୋଟେ ଛୁଆ ରହିଛନ୍ତି। କେତେ ଡେରି କିଛି ହେଇନି ତ, ମାନେ ପ୍ରୋବ୍ଲେମ୍ ସେମିତି କ୍ଷତି ମାନେ ହେଇନି ତ ଛୁଆର? ଛୁଆର କିଛି ନାହିଁ, ଗୋଟେ ଛୁଆର କେବଳ ହେଇଛି। ହଁ। ସେ ମେଡିକାଲରେ ଅଛନ୍ତି। ମେଡିକାଲରେ ଏବେ ଠିକ୍ ଅଛି? ଏବେ ଟିକେ ଅବଶ୍ୟ ଠିକ୍ ଅଛନ୍ତି ବୋଲି ଫୋନ କରିଥିଲେ। ଆଚ୍ଛା। ଆଉ ଆଗକୁ କି ହବ କହି ହବନି। ମାନେ କେତେ ଡେରି ପର୍ଯ୍ୟନ୍ତ ମାନେ ବାତ୍ୟାଟା ହଉଥିଲା? ସେଟା ତାମାନେ ଘଣ୍ଟେ ପାଖାପାଖି ଭିତରେ ଥିଲା। ଘଣ୍ଟେ ପାଖାପାଖି? ହଁ। ମାନେ ବାତ୍ୟାଟା ମାନେ ବାତ୍ୟାଟା ମାନେ ଘୁରି ଘୁରି ରହୁଥିଲା। ମାନେ ସେପଟୁ ଆସିଲା, ମତା ଆଡୁ ଆସିଲା, ପୁଣି ତାଟ ବାଟେ ଯାଇ ପୁଣି ଫେରିକି ଆସିଲା, ପୁଣି ଫେରିକି ଗଲା। ମାନେ ଦୁଇ ତିନି ଥର ମାନେ ଆସୁଛି ଯାଉଛି। ଆସିଛି ଯାଇଛି। ହଁ, ହଁ। ସେଇ ହିସାବରେ କାହାର ଛେଳି, କାହାର ଗୋରୁ ସବୁ, ଆମର ଯୋଉ କୁକୁଡ଼ା ଫୁକୁଡ଼ା ସବୁ ହଜି ଯାଇଛନ୍ତି, ଫାଇଟର କୁକୁଡ଼ା ଥିଲେ, ସେଗୁଡ଼ା ହଜି ଯାଇଛନ୍ତି, ଏବେ ଏପର୍ଯ୍ୟନ୍ତ ମିଳୁନାହାନ୍ତି। ଆଉ ଛେଳି କିଛି ଦୁର୍ବଳିଆ ହେଇଛନ୍ତି କି ଦୁଇ ତିନିଟା ଖାସି ବି ହଜି ଯାଇଛନ୍ତି, ମିଳୁନାହାନ୍ତି। ଲୋକ ତ ସେମିତି ମାନେ ଇଏ ତ ହେଇନାହିଁ, କ୍ଷତି। ଆମର ମାନେ କି ଲୋକ କ୍ଷତି ହେଇଛନ୍ତି। ହଁ। କ୍ଷତି ହେଇଛନ୍ତି ସବୁ ମେଡିକାଲରେ ଅଛନ୍ତି। ମେଡିକାଲରେ। ଅଧେ କେଉଁଝର ଯାଇଛନ୍ତି, ହଁ। ଅଧେ କରଞ୍ଜିଆ ମେଡିକାଲରେ ଅଛନ୍ତି। ଠିକ୍ ଅଛି। ଅଛି। ଆମେ ବି ଚେଷ୍ଟା କରମୁ ମାନେ ହେଲ୍ପ କରିବା ପାଇଁ, ଯେତିକି ବି ଆମେ ଓଡ଼ିଆ ଗୁଡ଼ା ଦେଖୁଛନ୍ ମାନେ ହେଲ୍ପ କରିବେ, ସେଇଥିପାଇଁ ଆମେ ଆସିଛୁ। ଆର୍ ସେମିତି ମାନେ ଖାଇବାର ପିଇବାର ଦେଲେ କି ନୁହେଁ? ଖାଇବାର ମାନେ କାଲି ରାତି 11:30, 12 ଭିତରେ ଦେଇଥିଲେ ଖାଇବା ପାଇଁ ଆମର ସରପଞ୍ଚ। ଆମର ଗାଁର ସରପଞ୍ଚ ଦେଇଥିଲେ ଖାଇବା ପାଇଁ। ତାପରେ ସକାଳେ ଜଳଖିଆ ଦେଇଛନ୍ତି, ଆଉ ଏବେ କିଛି ଆଉ ମିଳିନି। କିଛି ମାନେ ପଞ୍ଚାୟତ ଥ୍ରୁ? ପଞ୍ଚାୟତ ଥ୍ରୁ ସେଟା ବି ଜଳଖିଆଟା ମିଳିଥିଲା ସକାଳେ। ଏବେ ତ କାହିଁ କିଛି ଆସିନି ରିପୋର୍ଟ। ଯଦି ଦେବେ, ଯଦି 12ଟା 1ଟା ପାଖାପାଖି ଦେବେ, ଯଦି ଦେବେ, ନହେଲେ ନାହିଁ। କଲେକ୍ଟର ଫଲେକ୍ଟର ସବୁ ଆସିଥିଲେ, ସେମାନେ କ'ଣ ଆସିଥିଲେ, ଦେଖିକି ଗଲେ, କ'ଣ ଆଉ କହିବେ? ଲେଖାଲେଖି କରିଛନ୍ତି ନା? ଲେଖାଲେଖି ତ କରୁଥିଲେ ଯେ କ'ଣ ଲେଖିଲେ, ତାଙ୍କର ମନରେ ମନରେ କ'ଣ ଲେଖିଥିବେ କେମିତି ଜାଣିବା ଆମେ? ଠିକ୍ ଅଛି, ଲେଖି ତ ମାନେ ପୁରା ଲେଖିଛନ୍, ମାନେ କ'ଣ ସବୁ ହେଇଛି, କ'ଣ ଘଟିଛି, ମାନେ ଘର ଲୋକ ବି ପଚାରିଛନ୍ତି, ତାଙ୍କର ବି ସେମାନେ ବି ତ ମାନେ ପଚାରିଲା ପରେ ଆମ ଭାଇ ଭାଉଜ ସବୁ ଥିଲେ ନା ସମସ୍ତେ। ହଁ। କହିଛନ୍ତି ଯେ କ'ଣ ହେଇଛି, କ'ଣ କିସ। ହଁ। କ'ଣ କ'ଣ ମିଳିବ ସେଟା କହିନାହାନ୍ତି? ନା, ସେଟା କହିନାହାନ୍ତି। କ'ଣ କ'ଣ ମିଳିବ ସେ କଥା କହିନାହାନ୍ତି। ଖାଲି କଲେକ୍ଟର କହିଲେ ଘର ବାବଦରେ ଯୋଉ ଗୁଡ଼ା କ୍ଷତି ହେଇଛି, ହଁ, ଲୁଗାପଟା, ବାସନ କୁସନ, ହଁ, ସେଗା ପାଇଁ ଦିଆଯିବ 1.5 ଲକ୍ଷ କହିଲେ। ହଁ। ଆଉ କଲେକ୍ଟର ସହିତ ମୁଁ କଥା ହେଲି ବୋଲି। ହଁ। ଆଉ ଆପଣଙ୍କର ଛୁଆ କି କ୍ଷତି ହେଇଛି ବୋଲେ, ମୋ ଛୁଆ, ମୋ ଦିଅର ଛୁଆ ଥିଲା, ସେଇଟା ଆମ ଘର। ଆଉ ସେଠି ଆଉ ଏଇଠି ମୋର ହଜବେଣ୍ଡ ଥିଲେ, ସେଠି ସେମାନେ ସେଇ କୋଣ ଗୁଟେରେ ରହିଲେ ଛାତ ଉପରେ। ଆଉ ସେଠି ସେ ଦିଅର ଛୁଆଟା ଟିକେ ଆଘାତ ହେଇଯାଇଛି, ଆଉ ମୋର ପୁଅର ଏଇଠି ଅଣ୍ଟାରେ ମାଡ଼ ହେଇଛି, ଅଣ୍ଟା ବଥା ହେଉଛି ବୋଲିକରି କହୁଛନ୍ତି। ଆଉ ଝିଅ ଛୁଆଟାର ଏଇଠି ଛାଡ଼ି ଯାଇଛି, ଏଇଠି ଛାଡ଼ି ଯାଇଛି। ଓହୋ। ଆଘାତ ହେଇଛନ୍ତି ଟିକେ ଟିକେ ଆଉ। ଏବେ ମାନେ ମେଡିକାଲରେ ଅଛନ୍ତି ସେମାନେ, ଛୁଆ ଗୁଡ଼ା? ଆଜ୍ଞା, ଆଜ୍ଞା। ହଁ, ମେଡିକାଲରେ। ମେଡିକାଲରେ ଅଛନ୍ତି। ହଉ, ଠିକ୍ ଅଛି, ଆମେ ବି ଚେଷ୍ଟା କରିବା ହେଲ୍ପ କରିବା ପାଇଁ, ମାନେ କ୍ଷତିଗ୍ରସ୍ତ ତ ହେଇଯାଇଛି, ଆଉ କ'ଣ କରିବା? ଏଟା ତ ଏବେ ସେମାନେ ବି କ୍ଷତିଗ୍ରସ୍ତ ହେଇଛନ୍ତି ପୁରା ଟୋଟାଲ ଭାବରେ। ଯିଏକି ଖାଇକି ପାଉନଥିଲା, ତାର ଜମିବାଡ଼ି ନାହିଁ, ସେ ବି ହଇରାଣ, ତ ଆମେ ବି ହଇରାଣ। ସମସ୍ତେ ହଇରାଣ। ସମସ୍ତେ ହଇରାଣ। ଆଗରୁ କେବେ ଥିଲା କି ଏମିତି? ସିଷ୍ଟମରେ କେବେ ଆମେ ଦେଖିନୁ। ବାତ୍ୟା, କୁଆପଥର, କୁଆପଥର ଗୁଡ଼ାକ? ମାନେ ଏଗୁଡ଼ା ଭଳିଆ କେବେ ଦେଖିନୁ। ଖାଲି ଏମିତି ପବନଟା ହୁଏ। ପବନଟା ହୁଏ, ମାନେ ନର୍ମାଲ ରେ? ନର୍ମାଲ ପବନ ହୁଏ। ହଁ। ମାନେ ଏଟା ହାଲକା ସେ। ହଠାତ୍ ଆସିଗଲା ଯେ ମାନେ ଏଇଠି ପାହାରି ଦେଇଥିଲା, ଯଦି ପାହାରି ଦେଇଥିଲା, ସେପଟେ ପଳେଇଥାନ୍ତା, ବୁଲିକି ଆମର କିଛି ଘର ଦ୍ୱାର ଏତେ କିଛି ହେଇଥାନ୍ତା ନାହିଁ। ହଁ। ମାନେ ଆଉ ଥରେ କିନ୍ଦ୍ରେ ଆଉ ଥରେ ଆସିଲା। ହଁ, ଆଉ ଥରେ ଆସିଲା ବେଳକୁ ସବୁ ନେଇଗଲା ଆଉ। ମାନେ ଆଗରୁ ଏଟା ହେଇନି? ନାଇଁ, ଆଗରୁ କେବେ ହେଇନି। କୁଆପଥରଗୋଡ଼ା ବି ନାଇଁ? ନା। ନା। ଏଟା ଫାଷ୍ଟ, ମୋର ଦେଖିବାର ଏଟା ଜାଣିବାର ଏଟା ଫାଷ୍ଟ। ଫାଷ୍ଟ। ଆଉ ମୋର ବଡ଼ ଭାଇ ଜାଣିଥିବ ନ ଜାଣିଥିବ। ଆଗରୁ କେବେ ହେଇଥିଲା ଯଦି? ଆଗରୁ କେବେ ହେଇଥିଲା ଭାଇ? ନାଇଁ। ନାଇଁ। 99 ମସିହାରେ ସେଠି ବାତ୍ୟା ସିଏ ଦେଖିଥିଲା। ସେଠି? ହଁ, ମାନେ ଏଠି ନୁହେଁ? 99 ମସିହା ସିକ୍ୟୁରିଟି କରିଥିଲା ନା ସେଠି। ହଁ, ହଁ। କଟକରେ। ଏଠି ନାଇଁ? ସେଇଠି ଦେଖିଥିଲା। ହଁ। ଏଠି ଏମିତି ବାତ୍ୟା ଦେଖିଥିଲା। ତା ବାଦେ ସେ କାଲି ଶ୍ୱଶୁର ଘରେ ଫୋନ କରିଥିଲୁ, ଗୋଟେ ଶ୍ୱଶୁର ଗୋଟେ ମୋର ଆସିଛନ୍ତି ଦେଖିବା ପାଇଁ। ମୋ ଶଳା ଆସିଛି ଦେଖିବା ପାଇଁ ଯେ କେମିତି ଘର ଦୁଆର ହେଇଛି, କେମିତି କିସ ହେଇଛି, ସେ ବୁଝିବା ପାଇଁ ଟିକେ ଆସିଛନ୍ତି ଆଉ। ଦେଖ। ତିରପାଲ ଫିରପାଲ ଦଉଛନ୍ତି, ଦେଇଛନ୍ତି ନା ନାଇଁ? ହଁ, ତିରପାଲ ଗୋଟେ ଦେଇଛନ୍ତି ବୋଧେ, ମୁଁ ତ ନଥିଲି, ମୋ ସ୍ତ୍ରୀ ଥିଲା। କେତେଟା ଦେଇଛନ୍ତି? ଗୋଟେ? ଗୋଟେ, ଗୋଟେ। ଗୋଟେ ଗୋଟେ ଘର ପ୍ରତି ଗୋଟେ। ସେମିତି ତ ମାନେ ବହୁତ ବଡ଼ ଘରଟା ଗୋଟେରେ ହେବ କି ନାହିଁ? ଆଉ ଏବେ ତ ଖରା ଦିନ ପହଞ୍ଚିଗଲା, ତିରପାଲରେ ତ ରହି ହେବନି, ରହି ହେବନି, ମାନେ ବହୁତ ଗରମ ଲାଗିବ, ବାଷ୍ପରେ ଭଲ ଲାଗିବନି। ଗରମରେ ମୁଁ ଭିଜି ଗଲିନି ଏପର୍ଯ୍ୟନ୍ତ। ହଁ। ଆପଣ ବି ଦେଖିବା ଗରିବ ଦୁଃଖୀ ଲୋକ, କୁହନ୍ତୁ। ନାଇଁ, ସାହାଯ୍ୟ ସାହାଯ୍ୟ ଯଦି ଆପଣ ମାନେ ସୋଶାଲ ମିଡିଆ ବାଲା ଯଦି କରିବେ, କରିବେ। ହେଲେ ଆମେ ସବୁ କିଛି ଉପକୃତ ହେଇପାରିବୁ। ହଁ। ଆପଣଙ୍କ ଜରିଆରେ ହିଁ ସବୁ ଜିନିଷ ହେଇପାରିବ। ହେଇପାରିବ। ᱴᱷᱤᱠ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱡᱚᱛᱚ ᱚᱲᱟᱜ ᱞᱮᱠᱟ ᱫᱷᱟᱨᱟ ᱜᱮ ᱱᱚᱰᱮ ᱫᱚ, ᱡᱟᱦᱟᱸ ᱛᱤᱱᱟᱹᱜ ᱜᱮ ᱦᱟᱸᱜ ᱱᱚᱰᱮ ᱚᱲᱟᱜ ᱫᱩᱣᱟᱹᱨ ᱢᱮᱱᱟᱜ ᱟᱠᱟᱫ ᱱᱚᱣᱟ ᱟᱛᱳ ᱨᱮ, ᱡᱚᱛᱚ ᱦᱚᱲᱟᱜ ᱚᱲᱟᱜ ᱫᱩᱣᱟᱹᱨ ᱜᱮ ᱱᱚᱜᱼᱚ ᱱᱚᱝᱠᱟ ᱨᱟᱹᱯᱩᱫ ᱟᱠᱟᱱᱟ ᱛᱟᱵᱚᱱ, ᱱᱚᱝᱠᱟ ᱥᱟᱢᱴᱟᱣ ᱵᱟᱲᱟᱭᱮᱫᱼᱟ ᱠᱚ ᱱᱤᱛᱚᱜ ᱫᱚ ᱱᱚᱣᱟ ᱠᱚ ᱤᱴᱟᱹ ᱠᱚ ᱟᱨ ᱵᱟᱝ ᱡᱟᱦᱟᱸ ᱛᱤᱱᱟᱹᱜ ᱜᱮ ᱛᱟᱵᱚᱱ ᱱᱚᱣᱟ ᱠᱚᱨᱮᱱᱟᱜ᱾ ᱚᱱᱠᱟ ᱫᱚ ᱵᱟᱨ ᱥᱟᱦᱟ ᱨᱮᱜᱮ ᱛᱟᱵᱚᱱ ᱨᱟᱹᱯᱩᱫ ᱫᱚ ᱱᱟᱦᱟᱜ ᱨᱟᱹᱯᱩᱫ ᱟᱠᱟᱱᱟ᱾ ᱱᱚᱣᱟ ᱥᱟᱦᱟ ᱨᱮᱦᱚᱸ ᱧᱮᱞ ᱫᱟᱲᱮᱭᱟᱜ ᱠᱟᱱ ᱜᱮᱭᱟ ᱯᱮ᱾ ᱦᱟᱱᱛᱮ ᱫᱚ ᱵᱟᱝ, ᱦᱟᱱᱛᱮ ᱫᱚ ᱴᱷᱤᱠ ᱜᱮᱭᱟ, ᱴᱷᱤᱠ ᱜᱮᱭᱟ᱾ ᱱᱮᱜᱼᱮ ᱱᱮᱰᱮ ᱠᱷᱚᱱ ᱦᱟᱱᱛᱮ ᱩᱱᱠᱩᱣᱟᱜ ᱮ ᱵᱟᱧᱪᱟᱣ ᱧᱚᱜ ᱠᱮᱜᱼᱟ᱾ ᱦᱳᱭ᱾ ᱱᱚᱰᱮ ᱞᱟᱝ ᱵᱚᱞᱚ ᱧᱚᱜᱚᱜᱼᱟ, ᱱᱚᱰᱮ ᱵᱟᱝ ᱫᱚ ᱤᱭᱟᱹ ᱧᱚᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱜᱼᱚᱭ ᱱᱚᱣᱟ ᱡᱟᱦᱟᱸ ᱥᱮ ᱱᱚᱰᱮ ᱫᱚ ᱛᱤᱨᱯᱟᱹᱞ ᱠᱚ ᱱᱟᱦᱟᱜ ᱠᱚ ᱮᱢ ᱟᱠᱟᱫ ᱠᱚᱣᱟ, ᱞᱟᱜᱟᱣ ᱩᱛᱟᱹᱨᱮᱜᱼᱟ ᱠᱚ, ᱪᱮᱫᱟᱜ ᱥᱮ ᱥᱤᱛᱩᱝ ᱠᱟᱱᱟ ᱥᱮ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱝᱠᱟ ᱱᱚᱰᱮ ᱱᱟᱦᱟᱜ ᱞᱟᱜᱟᱣᱮᱜᱼᱟ ᱠᱚ ᱛᱤᱨᱯᱟᱹᱞ᱾ ଗୋଟେ ହିଁ ଦେଇଛନ୍ତି ତିରପାଲ? ଗୋଟେ ହିଁ। ଏଟାରେ ଇଏ ହେଇପାରିବ ତ? କେତେ ବଡ଼ ଘରଟା କି? ଆହୁରି ଅଛି ସେ ଆଡ଼େ। ହଁ, ତ ଗୋଟାଏରେ କି ସମ୍ଭବ ହେଇପାରିବ? ଦେଉନାହାନ୍ତି। ᱱᱚᱝᱠᱟ ᱫᱚ ᱢᱤᱫᱴᱟᱝ ᱜᱮ ᱱᱟᱦᱟᱜ ᱠᱚ ᱮᱢ ᱟᱠᱟᱫ ᱠᱚᱣᱟ ᱛᱤᱨᱯᱟᱹᱞ ᱫᱚ᱾ ᱛᱚ ᱚᱱᱠᱟ ᱫᱚ ᱟᱹᱰᱤ ᱢᱟᱨᱟᱝ ᱜᱮ ᱱᱚᱰᱮ ᱦᱚᱸ ᱱᱟᱦᱟᱜ ᱨᱟᱹᱯᱩᱫ ᱟᱠᱟᱱ ᱜᱮᱭᱟ᱾ ᱛᱚ ᱢᱤᱫᱴᱟᱝ ᱛᱤᱨᱯᱟᱹᱞ ᱛᱮᱢᱟ ᱱᱟᱦᱟᱜ ᱵᱟᱭ ᱥᱚᱢᱵᱷᱚᱵ ᱫᱟᱲᱮᱭᱟᱜᱼᱟ᱾ ᱢᱚᱴᱟ ᱛᱤᱨᱯᱟᱹᱞ ᱱᱟ, ᱟᱨ ᱴᱤᱠᱮ ᱦᱟᱞᱠᱟ ᱟᱪᱷᱮ᱾ ᱢᱚᱴᱟ ᱛᱤᱨᱯᱟᱹᱞ, ᱱᱟᱥᱮᱱᱟᱜ ᱢᱚᱴᱟ ᱧᱚᱜ ᱜᱮᱭᱟ, ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱵᱮᱥ ᱛᱤᱨᱯᱟᱹᱞ ᱠᱟᱱ ᱜᱮᱭᱟ᱾ ᱛᱚ ᱢᱤᱫᱴᱟᱝ ᱛᱮᱫᱚ ᱦᱩᱱᱟᱹᱝ ᱵᱟᱭ ᱠᱚᱵᱷᱚᱨᱚᱜᱼᱟ, ᱟᱨᱦᱚᱸ ᱟᱨ ᱵᱟᱨᱭᱟ ᱯᱮᱭᱟ ᱱᱤᱦᱟᱹᱛᱤ ᱫᱚᱨᱠᱟᱨ ᱛᱟᱦᱮᱸ ᱠᱟᱱᱟ᱾ ᱟᱨ ᱪᱮᱫ ᱵᱚ ᱢᱮᱱᱟ, ᱟᱵᱚᱣᱟᱜ ᱦᱟᱛ ᱨᱮᱢᱟ ᱵᱟᱹᱪᱩᱜ ᱟᱠᱟᱫᱼᱟ ᱱᱚᱣᱟ ᱠᱚᱢᱟ᱾ ᱚᱱᱟ ᱫᱚ ᱡᱟᱦᱟᱸᱭ ᱠᱚ ᱱᱟᱦᱟᱜ ᱠᱚ ᱮᱢᱚᱜ ᱠᱟᱱᱟ, ᱩᱱᱠᱩ ᱜᱮ ᱡᱟᱦᱟᱸ ᱛᱤᱱᱟᱹᱜ ᱠᱚ ᱫᱟᱲᱮᱭᱟᱜ ᱠᱟᱱᱟ, ᱚᱱᱮ ᱚᱱᱠᱟ ᱱᱟᱦᱟᱜ ᱠᱚ ᱮᱢ ᱤᱫᱤᱭᱮᱫᱼᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱠᱚᱨᱮ ᱦᱚᱸ ᱱᱚᱜᱼᱚ ᱱᱚᱝᱠᱟ ᱯᱩᱨᱟᱹ ᱠᱷᱟᱯᱨᱟ ᱠᱚ, ᱮᱡᱵᱮᱥᱴᱟᱨ ᱠᱚ ᱯᱩᱨᱟᱹ ᱧᱩᱨ ᱟᱠᱟᱫᱼᱟᱭ᱾ ᱱᱚᱜᱼᱚ ᱱᱟ ᱠᱚ ᱯᱩᱨᱟᱹ ᱪᱟᱯᱟᱫ ᱧᱩᱨ ᱟᱠᱟᱫ, ᱞᱮᱠᱫᱟ ᱟᱹᱪᱩᱨ ᱟᱠᱟᱫ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱠᱚᱨᱮ ᱪᱮᱫ ᱦᱚᱸ ᱵᱟᱹᱪᱩᱜ ᱟᱠᱟᱫ, ᱥᱟᱹᱲᱤᱢ ᱪᱚᱴ ᱠᱚᱨᱮ ᱫᱚ ᱯᱩᱨᱟᱹ ᱪᱮᱫ ᱦᱚᱸ ᱵᱟᱹᱱᱩᱜ ᱟᱠᱟᱫ ᱱᱚᱜᱼᱚ ᱱᱟ ᱠᱚᱨᱮ᱾ ᱞᱮᱠᱫᱟ ᱞᱮᱠᱫᱤ ᱟᱠᱟᱫ ᱠᱚᱣᱟᱭ᱾ ᱱᱚᱜᱼᱚ ᱱᱟ ᱠᱚᱨᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱯᱩᱨᱟᱹ ᱢᱟᱱᱮ ᱠᱷᱟᱯᱨᱟ ᱠᱚ ᱱᱚᱛᱮ ᱦᱚᱸ ᱯᱩᱨᱟᱹ ᱪᱟᱯᱟᱫ ᱧᱩᱨ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ, ᱡᱟᱦᱟᱸ ᱥᱮ ᱱᱚᱰᱮ ᱪᱩᱲᱟ ᱠᱚ ᱱᱟᱦᱟᱜ ᱠᱚ ᱟᱹᱜᱩ ᱟᱠᱟᱫ, ᱥᱟᱶᱛᱮ ᱫᱟᱜ ᱵᱳᱛᱚᱞ ᱠᱚ ᱢᱮᱱᱟᱜ ᱟᱠᱟᱫ ᱱᱚᱛᱮ ᱨᱮ᱾ ᱚᱱᱠᱟ ᱫᱚ ᱮᱱᱟᱝ ᱠᱷᱚᱱ ᱜᱮ ᱱᱟᱦᱟᱜ ᱟᱹᱜᱩᱭᱮᱫᱼᱟ ᱠᱚ, ᱡᱟᱦᱟᱸ ᱥᱮ ᱱᱚᱰᱮ ᱱᱩᱠᱩ ᱡᱟᱦᱟᱸ ᱛᱤᱱᱟᱹᱜ ᱜᱮ ᱱᱟᱦᱟᱜ ᱛᱟᱵᱚᱱ ᱱᱚᱣᱟ ᱟᱹᱛᱩ ᱨᱮᱱ ᱦᱚᱲ ᱠᱚ ᱠᱚᱣᱟᱜ ᱚᱲᱟᱜ ᱫᱩᱣᱟᱹᱨ ᱠᱷᱚᱱᱟᱜ ᱠᱷᱚᱭ ᱠᱷᱚᱛᱤ ᱟᱠᱟᱱᱟ, ᱩᱱᱠᱩ ᱡᱚᱢ ᱵᱮᱵᱚᱥᱛᱷᱟ ᱠᱚ ᱱᱚᱜᱼᱚ ᱱᱚᱝᱠᱟ ᱪᱩᱲᱟ ᱠᱚ ᱱᱟᱦᱟᱜ ᱠᱚ ᱟᱹᱜᱩᱭᱮᱫᱼᱟ, ᱥᱟᱶᱛᱮ ᱮᱱᱟᱝ ᱠᱚᱦᱚᱸ ᱚᱱᱠᱟ ᱜᱮ ᱚᱱᱟ ᱠᱷᱟᱹᱡᱟᱹᱲᱤ ᱠᱷᱚᱱᱟᱜ ᱠᱚ ᱮᱢᱟ ᱠᱚ ᱠᱟᱱ ᱜᱮᱭᱟ, ᱥᱟᱶᱛᱮ ᱟᱹᱰᱤ ᱜᱟᱱ ᱚᱱᱠᱟ ᱡᱚᱢ ᱠᱚᱫᱚ ᱱᱟᱦᱟᱜ ᱠᱚ ᱮᱢ ᱵᱟᱲᱟ ᱤᱫᱤᱭᱟᱠᱚ ᱠᱟᱱ ᱜᱮᱭᱟ᱾ ᱦᱤᱡᱩᱜ ᱠᱟᱱᱟ ᱠᱚ, ᱡᱚᱢ ᱧᱩ ᱠᱷᱚᱱᱟᱜ ᱠᱚ ᱮᱢᱟ ᱠᱚ ᱠᱟᱱᱟ, ᱚᱱᱠᱟ ᱱᱟᱦᱟᱜ ᱠᱚ ᱥᱮᱱ ᱤᱫᱤᱜ ᱠᱟᱱ ᱜᱮᱭᱟ᱾ ᱮᱱᱟᱝ ᱠᱚ ᱱᱟᱦᱟᱜ ᱵᱚ ᱧᱮᱞ ᱵᱟᱲᱟᱭᱮᱫ ᱠᱚᱜᱮᱭᱟ, ᱟᱨ ᱱᱤᱛᱚᱜ ᱱᱚᱜᱼᱚ ᱱᱚᱝᱠᱟ ᱱᱟᱦᱟᱜ ᱠᱚ ᱟᱹᱜᱩ ᱥᱮᱴᱮᱨ ᱟᱠᱟᱫᱼᱟ ᱠᱚ ᱱᱚᱜᱼᱚ ᱱᱚᱝᱠᱟ ᱱᱚᱣᱟ ᱡᱚᱢ ᱞᱟᱹᱜᱤᱫ ᱛᱮ᱾ ᱦᱮᱱᱟᱜ ᱟᱠᱟᱫ ᱠᱚᱣᱟ ᱪᱮ ᱵᱟᱹᱱᱩᱜ ᱠᱚᱣᱟ? ᱢᱮᱨᱚᱲ ᱥᱩᱨ ᱨᱮᱜᱮ ᱛᱟᱵᱚᱱ ᱱᱚᱰᱮ ᱱᱟᱜ ᱟᱦᱟᱨ ᱢᱮᱱᱟᱜ ᱟᱠᱟᱫ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱥᱮ᱾ ᱟᱨ ᱡᱟᱦᱟᱸ ᱛᱟᱵᱚᱱ ᱱᱤᱭᱩᱡᱽ ᱠᱚᱨᱮ ᱱᱟᱜ ᱵᱚᱱ ᱧᱮᱞ ᱵᱟᱲᱟᱭᱮᱫᱼᱟ ᱛᱟᱦᱮᱱᱚᱜ, ᱡᱟᱦᱟᱸ ᱪᱮ ᱚᱴᱳ ᱥᱟᱶᱛᱮ ᱩᱱᱠᱩ ᱠᱤᱪᱷᱩ ᱜᱟᱱ ᱯᱮᱥᱮᱧᱡᱟᱨ ᱠᱷᱚᱱᱟᱜ ᱠᱚ ᱛᱟᱦᱮᱸ ᱞᱮᱱᱟ, ᱢᱤᱫᱴᱟᱝ ᱮ ᱛᱟᱦᱮᱸ ᱞᱮᱱᱟ ᱪᱮ ᱥᱟᱸᱜᱮ ᱛᱟᱦᱮᱸ ᱞᱮᱱᱟ, ᱚᱱᱟ ᱢᱟ ᱱᱟᱜ ᱴᱷᱟᱹᱣᱠᱟᱹ ᱢᱟ ᱱᱚᱰᱮ ᱢᱟ ᱱᱟᱜ ᱵᱟᱠᱚ ᱞᱟᱹᱭ ᱠᱟᱱᱟ, ᱱᱚᱰᱮ ᱡᱟᱦᱟᱸ ᱛᱤᱱᱟᱹᱜ ᱜᱮ ᱱᱟᱜ ᱠᱚ ᱦᱮᱡ ᱟᱠᱟᱱᱟ᱾ ᱛᱚ ᱡᱟᱦᱳ, ᱢᱤᱫ ᱦᱚᱲ ᱪᱮ ᱱᱟᱜ ᱵᱟᱨ ᱦᱚᱲ ᱱᱟᱜ ᱠᱤᱱ ᱜᱚᱡ ᱟᱠᱟᱱᱟ, ᱵᱟᱝ ᱫᱚ ᱚᱱᱠᱟ ᱱᱟᱜ ᱵᱟᱲᱟᱭ ᱧᱟᱢ ᱟᱠᱟᱱᱟ᱾ ᱛᱚ ᱚᱴᱳ ᱨᱮᱫᱚ ᱱᱟᱜ ᱵᱟᱨ ᱦᱚᱲ ᱠᱤᱱ ᱛᱟᱦᱮᱸᱭᱟ ᱪᱮ ᱥᱟᱸᱜᱮ ᱜᱮ ᱱᱟᱜ ᱠᱚ ᱛᱟᱦᱮᱸᱭᱟ, ᱚᱱᱟ ᱢᱟ ᱱᱟᱜ ᱚᱠᱚᱭ ᱦᱚᱸ ᱵᱟᱠᱚ ᱞᱟᱹᱭ ᱜᱮ ᱠᱟᱱᱟ᱾ ᱱᱚᱰᱮ ᱡᱟᱦᱟᱸ ᱛᱤᱱᱟᱹᱜ ᱜᱮ ᱱᱚᱰᱮ ᱱᱟᱜ ᱠᱚ ᱢᱮᱱᱟᱜ ᱟᱠᱟᱫ ᱠᱚᱣᱟ ᱱᱩᱠᱩ ᱫᱤᱥᱚᱢ ᱦᱚᱲ ᱠᱚ, ᱱᱩᱠᱩ ᱠᱷᱚᱱᱟᱜ ᱠᱩᱞᱤ ᱵᱟᱲᱟ ᱧᱚᱜ ᱦᱩᱭᱩᱜ ᱠᱟᱱ ᱜᱮᱭᱟ᱾ ᱛᱚ ᱱᱤᱭᱩᱡᱽ ᱠᱚᱨᱮ ᱢᱟ ᱱᱟᱜ ᱯᱮ ᱧᱮᱞᱮᱫ ᱜᱮᱭᱟ, ᱵᱟᱨ ᱦᱚᱲ ᱱᱟᱜ ᱠᱤᱱ ᱵᱚᱸᱜᱟ ᱛᱟᱞᱟ ᱟᱠᱟᱱᱟ᱾ ᱟᱨᱦᱚᱸ ᱚᱱᱟ ᱵᱷᱤᱰᱤᱭᱳ ᱠᱚᱨᱮ ᱢᱟ ᱟᱨᱦᱚᱸ ᱟᱹᱰᱤ ᱜᱟᱱ ᱱᱟᱜ ᱢᱮᱱᱟᱜ ᱟᱠᱟᱫ ᱠᱚᱣᱟ, ᱚᱱᱟᱜᱮ ᱴᱷᱟᱹᱣᱠᱟᱹ ᱴᱷᱟᱹᱣᱠᱤ ᱵᱟᱭ ᱵᱟᱲᱟᱜ ᱠᱟᱱᱟ ᱮᱠᱪᱩᱭᱮᱞᱤ ᱚᱴᱳ ᱨᱮ ᱛᱤᱱᱟᱹᱜ ᱦᱚᱲ ᱠᱚ ᱛᱟᱦᱮᱸ ᱞᱮᱱᱟ ᱢᱮᱱᱛᱮ᱾ ᱟᱨ ᱛᱟᱨᱟ ᱠᱚᱢᱟ ᱠᱚ ᱢᱮᱱᱮᱫᱼᱟ ᱡᱟᱦᱟᱸ ᱪᱮ ᱱᱚᱰᱮ ᱜᱮ ᱱᱟᱜ ᱚᱴᱳ ᱚᱱᱟ ᱢᱮᱱ ᱨᱳᱰ ᱠᱷᱚᱱᱟᱜ ᱛᱟᱵᱚᱱ ᱡᱟᱦᱟᱸ ᱚᱱᱟ ᱵᱟᱭᱛᱟ ᱛᱮ ᱩᱰᱟᱹᱣ ᱩᱰᱟᱹᱣ ᱠᱟᱛᱮᱫ ᱮ ᱱᱚᱰᱮ ᱱᱟᱜ ᱛᱟᱵᱚᱱ ᱜᱷᱩᱨᱱᱤ ᱟᱹᱜᱩ ᱠᱮᱜᱼᱟᱭ, ᱱᱚᱰᱮ ᱧᱩᱨ ᱠᱮᱜᱼᱟ, ᱡᱟᱦᱟᱸ ᱯᱷᱚᱲᱚ ᱨᱮ ᱵᱟᱨ ᱦᱚᱲ ᱫᱚ ᱱᱟᱜ ᱠᱤᱱ ᱵᱚᱸᱜᱟᱭᱮᱱᱟ, ᱜᱚᱡ ᱮᱱᱟ ᱠᱤᱱ ᱪᱮ ᱚᱠᱟ ᱞᱮᱠᱟ, ᱟᱨᱦᱚᱸ ᱛᱟᱨᱟ ᱠᱚᱫᱚ ᱦᱟᱸᱜ ᱠᱚ ᱞᱟᱹᱭᱮᱜᱼᱟ, ᱦᱩᱭ ᱫᱟᱲᱮᱭᱟᱜᱼᱟ ᱱᱚᱰᱮ ᱱᱟᱦᱟᱜ ᱛᱟᱵᱚᱱ ᱱᱟᱜ ᱜᱚᱡ ᱦᱚᱲᱢᱚ ᱢᱮᱱᱟᱜ ᱟᱠᱟᱫ ᱜᱮ ᱪᱚᱝ ᱚᱱᱟ ᱵᱷᱤᱛᱤᱨ ᱨᱮ, ᱚᱱᱠᱟ ᱱᱟᱦᱟᱜ ᱠᱚ ᱢᱮᱱᱮᱜᱼᱟ᱾ ᱟᱨᱦᱚᱸ ᱛᱟᱨᱟ ᱠᱚᱫᱚ ᱠᱚ ᱢᱮᱱᱟ, ᱡᱩᱫᱤ ᱱᱚᱰᱮ ᱱᱟᱦᱟᱜ ᱵᱟᱹᱪᱩᱜ ᱟᱠᱟᱫ ᱠᱚᱣᱟ, ᱮᱱᱠᱷᱟᱱ ᱫᱚ ᱦᱩᱭ ᱫᱟᱲᱮᱭᱟᱜᱼᱟ ᱟᱨᱦᱚᱸ ᱦᱟᱱᱛᱮ ᱚᱱᱟ ᱵᱟᱡᱽᱛᱟ ᱠᱚᱛᱮ ᱱᱟᱦᱟᱜ ᱤᱫᱤ ᱟᱠᱟᱫ ᱠᱚᱣᱟ, ᱥᱮ ᱚᱠᱟ ᱞᱮᱠᱟ ᱱᱟᱦᱟᱜ ᱚᱱᱟ ᱴᱷᱟᱹᱣᱠᱟᱹ ᱴᱷᱟᱹᱣᱠᱤ ᱱᱟᱦᱟᱜ ᱵᱟᱭ ᱵᱟᱲᱟᱭ ᱧᱟᱢᱚᱜ ᱠᱟᱱᱟ᱾ ᱮᱠᱪᱩᱭᱮᱞᱤ ᱱᱚᱰᱮ ᱚᱠᱟ ᱞᱮᱠᱟ ᱠᱟᱱᱟ, ᱚᱠᱟ ᱞᱮᱠᱟ ᱫᱚ ᱵᱟᱝᱟ, ᱪᱮᱫᱟᱜ ᱥᱮ ᱩᱱᱤ ᱚᱴᱳ ᱵᱟᱞᱟ ᱦᱚᱸ ᱱᱟᱦᱟᱜ ᱯᱩᱨᱟᱹ ᱱᱟᱦᱟᱜ ᱵᱚᱸᱜᱟ ᱟᱠᱟᱱᱟ ᱪᱮ, ᱚᱱᱟ ᱠᱷᱟᱹᱛᱤᱨ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ ᱮᱠᱪᱩᱭᱮᱞᱤ ᱛᱤᱱᱟᱹᱜ ᱦᱚᱲ ᱠᱚ ᱛᱟᱦᱮᱸ ᱞᱮᱱᱟ ᱚᱱᱟ ᱚᱴᱳ ᱨᱮ, ᱛᱤᱱᱟᱹᱜ ᱦᱚᱲ ᱫᱚ ᱵᱟᱝᱜᱮ᱾ ᱟᱨᱦᱚᱸ ᱱᱚᱝᱠᱟ ᱵᱟᱲᱟᱭᱚᱜ ᱠᱟᱱᱟ, ᱢᱤᱫᱴᱟᱝ ᱵᱟᱭᱤᱠ ᱵᱟᱞᱟ, ᱩᱱᱤ ᱦᱚᱸ ᱡᱟᱦᱟᱸ ᱪᱮ ᱟᱡᱟᱜ ᱵᱟᱭᱤᱠ ᱠᱚ ᱛᱟᱭ ᱱᱚᱛᱮ ᱜᱮ ᱱᱟᱦᱟᱜ, ᱢᱟᱱᱮ ᱚᱱᱟ ᱜᱷᱩᱨᱱᱤ ᱡᱟᱦᱟᱸ ᱚᱱᱟ ᱵᱟᱡᱽᱛᱟ ᱛᱮ ᱱᱚᱛᱮ ᱜᱮ ᱱᱟᱦᱟᱜ ᱩᱱᱤᱭᱟᱜ ᱦᱚᱸ ᱪᱟᱯᱟᱫ ᱟᱹᱜᱩ ᱞᱟᱜᱼᱟᱭ ᱪᱮ ᱚᱠᱟ ᱞᱮᱠᱟ᱾ ᱛᱚ ᱱᱚᱜᱼᱚᱭ ᱱᱚᱝᱠᱟ ᱱᱟᱦᱟᱜ ᱦᱩᱭ ᱟᱠᱟᱱᱟ ᱛᱟᱵᱚᱱ, ᱡᱟᱦᱟᱸ ᱪᱮ ᱱᱚᱣᱟ ᱫᱚ ᱱᱟᱦᱟᱜ ᱠᱚᱸᱠᱲᱟ ᱨᱮ ᱱᱟᱦᱟᱜ ᱛᱟᱵᱚᱱ ᱱᱚᱣᱟ ᱮᱨᱤᱭᱟ ᱫᱚ ᱯᱟᱲᱟᱜ ᱠᱟᱱᱟ᱾ ᱟᱨ ᱡᱟᱦᱟᱱᱟᱜ ᱮᱱᱟᱝ ᱤᱧ ᱫᱮᱠᱷᱟᱣᱟᱫ ᱵᱚᱱᱟ ᱠᱤᱭᱟ ᱯᱟᱱᱯᱩᱥᱤ, ᱚᱱᱟ ᱫᱚ ᱦᱟᱱᱮ ᱦᱟᱱᱛᱮ ᱨᱮ ᱱᱟᱦᱟᱜ ᱛᱟᱵᱚᱱ ᱟᱹᱛᱩ ᱢᱮᱱᱟᱜᱼᱟ, ᱚᱱᱟ ᱫᱚ ᱦᱟᱱᱮ ᱦᱟᱱᱛᱮ ᱠᱷᱚᱱ ᱜᱮ ᱱᱟᱦᱟᱜ ᱚᱱᱟ ᱜᱷᱩᱨᱱᱤ ᱵᱟᱡᱽᱛᱟ ᱫᱚ ᱱᱟᱦᱟᱜ ᱦᱮᱡ ᱟᱠᱟᱱᱟ ᱱᱚᱝᱠᱟᱛᱮ, ᱟᱨ ᱱᱚᱝᱠᱟᱛᱮ ᱱᱟᱦᱟᱜ ᱛᱟᱵᱚᱱ ᱯᱟᱨᱚᱢ ᱠᱟᱱᱟ᱾ ᱟᱨ ᱠᱚᱠᱲᱟ ᱟᱹᱛᱩ ᱫᱚ ᱱᱟᱦᱟᱜ ᱛᱟᱵᱚᱱ ᱱᱚᱜᱼᱚ ᱱᱚᱛᱮ ᱨᱮ ᱢᱮᱱᱟᱜ ᱟᱠᱟᱫᱼᱟ᱾ ᱛᱚ ᱱᱟᱥᱮ ᱪᱷᱚᱲᱮ ᱧᱚᱜ ᱠᱮᱜᱼᱟᱭ, ᱱᱚᱝᱠᱟ ᱫᱷᱟᱨᱟᱛᱮ ᱥᱮᱱ ᱮᱱᱟ, ᱡᱟᱦᱟᱸ ᱯᱷᱚᱲᱚ ᱨᱮ ᱚᱱᱛᱮ ᱠᱷᱩᱱᱴᱤ ᱠᱚ ᱢᱮᱱᱟᱜ ᱟᱠᱟᱫ, ᱫᱟᱨᱮ ᱠᱚ ᱯᱩᱨᱟᱹ ᱱᱟᱦᱟᱜ ᱚᱱᱟ ᱠᱚᱨᱮ ᱨᱟᱹᱯᱩᱫ ᱟᱠᱟᱫ, ᱯᱩᱨᱟᱹ ᱪᱷᱤᱱ ᱪᱷᱤᱛᱤᱨ ᱟᱠᱟᱫ, ᱚᱱᱠᱟᱛᱮ ᱦᱟᱱᱛᱮ ᱯᱟᱨᱚᱢ ᱟᱠᱟᱱᱟ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱ ᱡᱟᱦᱟᱸ ᱪᱮ ᱱᱚᱣᱟ ᱠᱮᱭᱟ ᱯᱟᱱᱯᱩᱥᱤ ᱟᱹᱛᱩ ᱨᱮᱱᱟᱜ ᱛᱟᱵᱚᱱ ᱡᱟᱦᱟᱸ ᱱᱚᱣᱟ ᱜᱷᱩᱨᱱᱤ ᱵᱟᱡᱽᱛᱟ, ᱡᱟᱦᱟᱸ ᱱᱚᱣᱟ ᱛᱟᱵᱚᱱ ᱦᱚᱭ ᱫᱟᱜ ᱛᱮ ᱱᱚᱜᱼᱚ ᱱᱚᱝᱠᱟ ᱛᱟᱵᱚᱱ ᱠᱷᱚᱛᱤᱜᱨᱚᱥᱛᱚ ᱟᱠᱟᱫᱼᱟᱭ ᱱᱚᱣᱟ ᱟᱹᱛᱩ ᱨᱮᱱᱟᱜ ᱡᱟᱦᱟᱸ ᱛᱤᱱᱟᱹᱜ ᱜᱮ ᱚᱲᱟᱜ ᱫᱩᱣᱟᱹᱨ ᱠᱚ ᱢᱮᱱᱟᱜ ᱟᱠᱟᱫᱼᱟ, ᱚᱲᱟᱜ ᱫᱩᱣᱟᱹᱨ ᱥᱩᱢᱩᱝ ᱫᱚ ᱵᱟᱝᱜᱮ, ᱡᱟᱦᱟᱸ ᱛᱤᱱᱟᱹᱜ ᱜᱮ ᱟᱠᱚ ᱠᱷᱚᱱᱟᱜ ᱠᱚ ᱟᱹᱥᱩᱞ ᱟᱠᱟᱫ ᱠᱚᱣᱟ ᱥᱤᱢ, ᱥᱩᱠᱨᱤ, ᱰᱟᱹᱝᱨᱤ, ᱢᱮᱨᱚᱢ, ᱡᱚᱛᱚ ᱠᱚᱜᱮ ᱩᱱᱠᱩ ᱪᱮᱛᱟᱱ ᱨᱮᱦᱚᱸ ᱛᱟᱵᱚᱱ ᱡᱟᱦᱟᱸ ᱪᱮ ᱱᱚᱣᱟ ᱵᱟᱡᱽᱛᱟ ᱨᱮᱱᱟᱜ ᱯᱨᱚᱵᱷᱟᱵᱽ ᱫᱚ ᱱᱟᱦᱟᱜ ᱮ ᱯᱚᱠᱟᱣ ᱟᱠᱟᱫ ᱜᱮᱭᱟ, ᱡᱟᱦᱟᱸ ᱯᱷᱚᱲᱚ ᱨᱮ ᱩᱱᱠᱩᱣᱟᱜ ᱡᱤᱣᱤ ᱠᱚᱦᱚᱸ ᱛᱟᱵᱚᱱ ᱪᱟᱞᱟᱣ ᱟᱠᱟᱱ ᱜᱮᱭᱟ᱾ ᱟᱨ ᱱᱚᱣᱟ ᱟᱹᱛᱩ ᱨᱮᱱ ᱦᱚᱲ ᱠᱚ ᱟᱹᱰᱤ ᱜᱟᱱ ᱜᱮ ᱱᱟᱦᱟᱜ ᱠᱚ ᱵᱟᱡᱟᱣ ᱟᱠᱟᱱᱟ, ᱡᱟᱦᱟᱸ ᱯᱷᱚᱲᱚ ᱨᱮ ᱟᱠᱚ ᱦᱚᱥᱯᱤᱴᱟᱞ ᱛᱮ ᱱᱟᱦᱟᱜ ᱠᱚ ᱤᱫᱤ ᱟᱠᱟᱫ ᱠᱚᱣᱟ ᱛᱟᱵᱚᱱ᱾ ᱚᱱᱠᱟ ᱫᱚ ᱵᱚᱸᱜᱟ ᱠᱚᱫᱚ ᱱᱟᱦᱟᱜ ᱵᱟᱠᱚ ᱵᱚᱸᱜᱟ ᱛᱟᱞᱟ ᱟᱠᱟᱱᱟ, ᱵᱟᱝ ᱫᱚ ᱚᱱᱠᱟ ᱱᱟᱦᱟᱜ ᱵᱟᱲᱟᱭ ᱧᱟᱢᱚᱜ ᱠᱟᱱᱟ᱾ ᱛᱚ ᱵᱟᱡᱟᱣ ᱫᱚ ᱟᱹᱰᱤ ᱥᱚᱠᱛᱚ ᱜᱮ ᱱᱟᱦᱟᱜ ᱠᱚ ᱵᱟᱡᱟᱣ ᱟᱠᱟᱱ ᱜᱮᱭᱟ, ᱡᱟᱦᱟᱸ ᱯᱷᱚᱲᱚ ᱨᱮ ᱦᱚᱥᱯᱤᱴᱟᱞ ᱠᱷᱚᱱᱟᱜ ᱠᱚ ᱥᱮᱴᱮᱨ ᱟᱠᱟᱱᱟ᱾ ᱟᱨ ᱟᱹᱰᱤ ᱫᱩᱠ ᱵᱩᱡᱷᱟᱹᱜ ᱠᱟᱱᱟ ᱱᱚᱣᱟ ᱟᱹᱛᱩ ᱥᱮᱴᱮᱨ ᱠᱟᱛᱮ, ᱡᱟᱦᱟᱸ ᱞᱮᱠᱟ ᱱᱚᱰᱮ ᱱᱟᱦᱟᱜ ᱵᱚ ᱥᱮᱴᱮᱨᱮᱱᱟ, ᱢᱟᱱᱮ ᱧᱮᱞ ᱠᱚᱛᱮ ᱟᱹᱰᱤ ᱵᱷᱮᱜᱟᱨ ᱫᱟᱭᱟ ᱜᱮ ᱵᱩᱡᱷᱟᱹᱜ ᱠᱟᱱᱟ᱾ ᱡᱟᱦᱟᱸ ᱞᱮᱠᱟ ᱵᱤᱥᱩᱭ ᱵᱞᱚᱠ ᱨᱮ ᱛᱟᱵᱚᱱ ᱦᱩᱭ ᱞᱮᱱᱟ, ᱡᱟᱦᱟᱸ ᱪᱮ ᱚᱱᱟ ᱠᱮᱥᱚᱨ ᱜᱟᱹᱲᱤ ᱟᱨ ᱵᱟᱝ ᱱᱟᱦᱟᱜ ᱚᱱᱟ ᱥᱩᱨ ᱥᱩᱯᱩᱨ ᱟᱹᱛᱩ ᱠᱚᱨᱮ ᱡᱟᱦᱟᱸ ᱞᱮᱠᱟ ᱚᱸᱰᱮ ᱦᱩᱭ ᱞᱮᱱᱟ, ᱡᱟᱦᱟᱸ ᱪᱮ ᱚᱱᱟ ᱟᱨᱮᱞ ᱛᱮ, ᱛᱚ ᱚᱱᱠᱟ ᱜᱮ ᱱᱚᱰᱮ ᱫᱚ ᱱᱟᱦᱟᱜ ᱛᱟᱵᱚᱱ ᱱᱚᱣᱟ ᱡᱟᱦᱟᱸ ᱱᱚᱣᱟ ᱜᱷᱩᱨᱱᱤ ᱵᱟᱡᱽᱛᱟ, ᱡᱟᱦᱟᱸ ᱱᱚᱣᱟ ᱦᱚᱭ ᱛᱮᱜᱮ ᱱᱚᱰᱮ ᱫᱚ ᱯᱩᱨᱟᱹ ᱢᱟᱱᱮ ᱚᱲᱟᱜ ᱫᱩᱣᱟᱹᱨ ᱠᱚ ᱯᱩᱨᱟᱹ ᱢᱟᱱᱮ ᱨᱟᱹᱯᱩᱫ ᱟᱠᱟᱫᱼᱟᱭ, ᱫᱟᱨᱮ ᱠᱚ ᱯᱩᱨᱟᱹ ᱯᱮᱴᱮᱨ ᱟᱠᱟᱫᱼᱟᱭ, ᱢᱟᱱᱮ ᱚᱱᱠᱟ ᱢᱟᱱᱮ ᱵᱷᱮᱜᱟᱨ ᱦᱮᱡ ᱞᱮᱱᱟ᱾ ᱢᱟᱱᱮ ᱟᱹᱰᱤ ᱵᱷᱮᱜᱟᱨ, ᱴᱷᱤᱠᱟᱹ ᱫᱟᱲᱮᱭᱟᱜ ᱠᱟᱱ ᱜᱮᱭᱟ ᱯᱮ, ᱢᱟᱱᱮ ᱜᱷᱩᱨᱱᱤ ᱵᱟᱛᱭᱟ ᱚᱠᱟ ᱞᱮᱠᱟ ᱦᱤᱡᱩᱜᱼᱟ, ᱯᱩᱨᱟᱹ ᱢᱟᱱᱮ ᱟᱹᱪᱩᱨ ᱟᱹᱪᱩᱨ ᱟᱛᱮᱫ᱾ ᱛᱚ ᱱᱚᱜᱼᱚᱭ ᱱᱚᱝᱠᱟ ᱫᱮᱠᱷᱟᱣ ᱵᱚᱱᱟᱹᱧ ᱱᱚᱣᱟ ᱟᱹᱛᱩ ᱨᱮᱱᱟᱜ ᱱᱚᱜᱼᱚᱭ ᱱᱚᱝᱠᱟ ᱱᱚᱣᱟ ᱵᱷᱤᱰᱤᱭᱳ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱵᱤᱫᱟᱹᱭ ᱵᱚ ᱤᱫᱤᱭᱟ ᱱᱚᱣᱟ ᱵᱷᱤᱰᱤᱭᱳ ᱠᱷᱚᱱ ᱫᱚ, ᱡᱟᱦᱟᱸ ᱪᱮ ᱱᱚᱰᱮ ᱥᱮᱴᱮᱨ ᱞᱮᱱᱟ ᱵᱚ ᱱᱚᱣᱟ ᱠᱮᱭᱟᱯᱟᱲ ᱯᱩᱥᱤ ᱟᱹᱛᱩ ᱨᱮᱱᱟᱜ ᱫᱮᱠᱷᱟᱣ ᱧᱚᱜ ᱟᱫ ᱵᱚᱱᱟ᱾ ᱱᱚᱰᱮ ᱱᱚᱜᱼᱚᱭ ᱱᱚᱝᱠᱟ ᱦᱩᱭ ᱞᱮᱱᱟ ᱦᱚᱞᱟ ᱛᱟᱨᱟᱥᱤᱧ ᱵᱮᱲᱟ ᱤᱱᱟᱹ 3ᱴᱟ 4ᱴᱟ ᱚᱠᱛᱚ ᱨᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱠᱷᱚᱱ ᱫᱚ ᱵᱤᱫᱟᱹᱭ ᱤᱧ ᱤᱫᱤᱭᱮᱫᱼᱟ᱾